ᱧᱮᱞ ᱵᱤᱱ, ᱱᱩᱠᱩ ᱡᱟᱦᱟᱸᱭ ᱫᱤᱱᱟᱹᱝ ᱠᱚ ᱡᱚᱲᱟᱣ ᱟᱠᱟᱱᱟ ᱥᱮᱸᱜᱮᱞ ᱚᱵᱷᱤᱡᱟᱱ ᱨᱮ, ᱴᱚᱞᱟ ᱨᱮ ᱵᱟᱨᱚᱱ ᱟᱠᱟᱱ ᱦᱚᱲ, ᱴᱚᱞᱟ ᱨᱮ ᱵᱤᱥᱨᱩᱝᱠᱷᱚᱲᱟᱠᱟᱨᱤ ᱦᱚᱲ, ᱴᱚᱞᱟ ᱨᱮ ᱵᱟᱝ ᱯᱚᱴᱟᱜ ᱦᱚᱲ, ᱱᱚᱝᱠᱟ ᱠᱚ ᱡᱮᱛᱮ ᱠᱚ ᱢᱟᱱᱮ ᱜᱚᱴ ᱟᱠᱟᱱᱟ᱾ ᱱᱩᱠᱩ ᱵᱟᱨᱚᱱ ᱦᱚᱲ ᱠᱚᱣᱟᱜ ᱜᱚᱴ ᱠᱟᱱᱟ ᱥᱮᱸᱜᱮᱞ ᱚᱵᱷᱤᱡᱟᱱ ᱫᱚ᱾ ᱟᱨ ᱥᱟᱞᱠᱷᱟᱱ ᱢᱩᱨᱢᱩ ᱤᱧ ᱫᱚᱧ ᱵᱷᱟᱹᱵᱤᱭᱟ ᱯᱟᱞᱮᱫ ᱱᱩᱭ ᱫᱚ ᱢᱟᱱᱮ ᱡᱟᱦᱟᱸ ᱛᱤᱨᱮ ᱡᱷᱟᱲᱠᱷᱚᱸᱰ ᱨᱮ 60ᱴᱤ ᱢᱟᱹᱡᱷᱤ ᱛᱮᱠᱚ ᱵᱟᱨᱚᱱ ᱠᱮᱫᱮᱭᱟ, ᱚᱱᱟ ᱵᱟᱨᱚᱱ ᱨᱮᱱᱟᱝ ᱜᱮ ᱵᱚᱫᱞᱟᱭ ᱦᱟᱛᱟᱣᱮᱜᱼᱟ, ᱢᱟᱹᱡᱷᱤ ᱵᱚᱫᱚᱞ ᱠᱟᱛᱮᱫ ᱟᱹᱛᱩ ᱵᱟᱧᱪᱟᱣ᱾ ᱨᱚᱢᱮᱥ ᱜᱚᱢᱠᱮ, ᱚᱱᱟ ᱥᱟᱶᱛᱮ ᱟᱢᱟᱜ ᱟᱭᱢᱟ ᱜᱟᱱ ᱵᱷᱤᱰᱤᱭᱳ ᱨᱮ ᱧᱮᱞ ᱟᱠᱟᱱᱟ, ᱡᱟᱦᱟᱸ ᱫᱚ ᱥᱮᱸᱜᱮᱞ ᱚᱵᱷᱤᱡᱟᱱ RSS ᱥᱟᱞᱟᱜ ᱮᱢ ᱛᱩᱞᱟᱹ ᱡᱚᱠᱷᱟ ᱟᱠᱟᱫᱮᱭᱟ᱾ ᱪᱮᱫᱟᱜ ᱱᱚᱝᱠᱟᱢ ᱞᱟᱹᱭ ᱟᱠᱟᱫᱟ ᱡᱮ RSS ᱫᱟᱞᱟᱞ ᱠᱟᱱᱟᱭ ᱥᱮ RSS ᱥᱟᱞᱟᱜ ᱴᱟᱠᱟᱭ ᱦᱟᱛᱟᱣ ᱟᱠᱟᱫᱟᱭ? ᱱᱚᱝᱠᱟᱱᱟᱜ ᱠᱟᱛᱷᱟ ᱠᱚᱦᱚᱸ ᱢᱤᱫ ᱵᱟᱨ ᱵᱷᱤᱰᱤᱭᱳ ᱨᱮ ᱧᱮᱞ ᱟᱠᱟᱱ ᱛᱟᱢᱟ, ᱪᱮᱫᱟᱜ? ᱠᱤᱱᱛᱩ ᱦᱟᱺᱰᱤ ᱯᱟᱹᱨᱣᱟᱹ ᱢᱟᱢ ᱟᱹᱠᱷᱨᱤᱧᱮᱜᱼᱟ, ᱟᱨ ᱟᱢ ᱜᱮ ᱦᱟᱺᱰᱤ ᱯᱟᱹᱨᱣᱟᱹᱢ ᱵᱚᱸᱫᱮᱜᱼᱟ᱾ ᱢᱤᱫᱴᱮᱱ ᱠᱞᱤᱭᱟᱨ ᱜᱚᱫ ᱠᱟᱜ ᱢᱮ, ᱠᱚᱞᱭᱟᱱ ᱵᱟᱥᱠᱮ ᱫᱚ ᱚᱠᱚᱭ ᱠᱟᱱᱟᱭ? ᱠᱚᱞᱭᱟᱱ ᱵᱟᱥᱠᱮ ᱫᱚ ᱢᱤᱫᱴᱟᱝ ᱥᱮᱸᱜᱮᱞ ᱚᱵᱷᱤᱡᱟᱱ ᱨᱮᱱ ᱠᱚᱨᱢᱚᱠᱚᱨᱛᱟ ᱠᱟᱱᱟᱭ, ᱡᱟᱦᱟᱸ ᱫᱚ ᱯᱩᱨᱱᱟᱯᱟᱱᱤ ᱟᱹᱛᱩ ᱨᱮᱱ ᱠᱟᱱ ᱜᱮᱭᱟᱭ, ᱦᱮᱸ ᱥᱮ? ᱩᱱᱤᱜᱮ ᱚᱱᱟ ᱵᱷᱤᱰᱤᱭᱳ ᱨᱮ ᱢᱟᱱᱮ ᱟᱹᱛᱩ ᱦᱚᱲ ᱠᱚ ᱢᱮᱛᱟᱭ ᱠᱟᱱᱟ, "ᱟᱢ ᱯᱟᱹᱨᱣᱟᱹᱢ ᱵᱮᱯᱟᱨ ᱠᱟᱱᱟ ᱟᱨ ᱱᱚᱰᱮ ᱦᱟᱺᱰᱤ ᱵᱚᱸᱜᱟᱢ ᱵᱚᱸᱫᱮᱜᱼᱟ, ᱟᱢ ᱦᱟᱺᱰᱤ ᱯᱟᱹᱨᱣᱟᱹᱢ ᱵᱮᱯᱟᱨᱟ ᱟᱨ ᱪᱚᱰᱚᱨ ᱫᱚᱢ ᱵᱚᱸᱫᱟ᱾" ᱥᱟᱯᱳᱨᱴ ᱛᱮ ᱵᱷᱤᱰᱤᱭᱳ ᱵᱟᱢ ᱛᱮᱭᱟᱨ ᱟᱠᱟᱫᱟ, ᱟᱡ ᱢᱟᱱᱮ ᱥᱟᱞᱠᱷᱟᱱ ᱢᱩᱨᱢᱩ ᱵᱤᱨᱳᱫᱷ ᱛᱮᱜᱮ ᱵᱟᱨᱮᱢ ᱵᱟᱨ ᱵᱷᱤᱰᱤᱭᱳᱢ ᱛᱮᱭᱟᱨ ᱮᱫᱟ, ᱪᱮᱫᱟᱜ? ᱪᱮᱫ ᱯᱟᱨᱥᱚᱱᱟᱞ ᱨᱟᱹᱜᱤ ᱟᱹᱲᱤᱥ ᱢᱮᱱᱟᱜ ᱛᱟᱢᱟ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱢᱤᱫ ᱠᱷᱚᱵᱚᱨ ᱥᱮ ᱱᱤᱛ ᱢᱤᱫ ᱢᱟᱨᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱥᱟᱱᱛᱟᱞᱤ ᱵᱟᱨᱭᱟ ᱱᱤᱭᱩᱡᱽ ᱨᱤᱯᱳᱨᱴᱟᱨ ᱪᱮᱛᱟᱱ ᱨᱮ ᱦᱩᱭᱱᱟ FIR, ᱡᱟᱦᱟᱸ ᱫᱚ ᱵᱟᱲᱟᱭᱚᱜ ᱠᱟᱱᱟ ᱡᱮ ᱵᱟᱨᱭᱟ ᱥᱟᱱᱛᱟᱞᱤ ᱱᱤᱭᱩᱡᱽ ᱨᱤᱯᱳᱨᱴᱟᱨ ᱡᱮᱦᱮᱞ ᱨᱮᱠᱚ ᱥᱟᱢᱵᱟᱣ ᱠᱤᱱ ᱞᱟᱹᱜᱤᱫ, ᱚᱱᱟ ᱥᱟᱶᱛᱮ ᱟᱹᱠᱤᱱᱟᱜ ᱪᱮᱱᱮᱞ ᱦᱚᱸᱠᱚ ᱰᱤᱞᱤᱴ ᱞᱟᱹᱜᱤᱫ᱾ ᱱᱤᱛ ᱧᱮᱞᱚᱜ ᱠᱟᱱᱟ ᱡᱟᱦᱟᱸ ᱞᱮᱠᱟ ᱜᱮ ᱡᱟᱦᱟᱸᱭ ᱜᱮ ᱠᱟᱛᱷᱟᱭ ᱨᱟᱠᱟᱵ ᱮᱫᱟᱭ, ᱩᱱᱤ ᱱᱤᱭᱩᱡᱽ ᱪᱮᱛᱟᱱ ᱜᱮ ᱥᱮ ᱩᱱᱤ ᱱᱤᱭᱩᱡᱽ ᱪᱮᱱᱮᱞ ᱪᱮᱛᱟᱱ ᱨᱮᱜᱮ ᱫᱟᱵᱟᱣ ᱨᱮᱱᱟᱜ ᱠᱚ ᱪᱮᱥᱴᱟᱭᱮᱫᱟ᱾ ᱩᱱᱤ ᱱᱤᱭᱩᱡᱽ ᱪᱮᱱᱮᱞ ᱯᱮᱥᱟᱨ ᱮᱢ ᱠᱟᱛᱮᱫ ᱪᱮᱱᱮᱞ ᱢᱟᱱᱮ ᱵᱟᱝ ᱠᱚ ᱪᱟᱹᱞᱩ ᱦᱚᱪᱚᱣᱟᱭ ᱠᱟᱱᱟ, ᱱᱚᱝᱠᱟᱱᱟᱜ ᱜᱷᱚᱴᱚᱱ ᱥᱟᱢᱟᱝ ᱨᱮ ᱦᱤᱡᱩᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱢᱤᱫ ᱱᱤᱭᱩᱡᱽ ᱨᱤᱯᱳᱨᱴᱟᱨ ᱱᱤᱛ ᱟᱵᱚ ᱥᱟᱶᱛᱮ ᱢᱮᱱᱟᱭᱟ, ᱡᱟᱦᱟᱸ ᱫᱚ ᱥᱟᱱᱛᱟᱞᱤ ᱱᱤᱭᱩᱡᱽ ᱨᱤᱯᱳᱨᱴᱟᱨ, ᱦᱳ ᱥᱟᱱᱛᱟᱞᱤ ᱱᱤᱭᱩᱡᱽ ᱨᱤᱯᱳᱨᱴᱟᱨ, ᱡᱟᱦᱟᱸ ᱫᱚ ᱨᱚᱢᱮᱥ ᱜᱚᱢᱠᱮ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱟᱹᱰᱤ ᱟᱹᱰᱤ ᱥᱟᱨᱦᱟᱣ, ᱢᱟ ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱮᱠᱟᱞ, ᱱᱤᱭᱟᱹ ᱜᱷᱟᱹᱲᱤᱡ ᱡᱟᱦᱟᱸ ᱞᱮᱠᱟ ᱠᱷᱚᱵᱚᱨ ᱵᱟᱲᱟᱭᱚᱜ ᱠᱟᱱᱟ, ᱥᱳᱥᱟᱞ ᱢᱤᱰᱤᱭᱟ ᱛᱮ ᱠᱷᱚᱵᱚᱨ ᱫᱚᱢᱮ ᱯᱟᱥᱱᱟᱜ ᱠᱟᱱᱟ, ᱡᱟᱦᱟᱸ ᱫᱚ ᱵᱟᱱᱟᱨ ᱱᱤᱭᱩᱡᱽ ᱪᱮᱱᱮᱞ, ᱡᱟᱦᱟᱸ ᱫᱚ ᱵᱤᱨ ᱵᱟᱦᱟ ᱰᱤᱡᱤᱴᱟᱞ, ᱚᱱᱟ ᱥᱟᱶᱛᱮ ᱦᱳ ᱥᱟᱱᱛᱟᱞᱤ ᱱᱤᱭᱩᱡᱽ, ᱡᱟᱦᱟᱸ ᱪᱮᱛᱟᱱ ᱨᱮ FIR ᱦᱩᱭ ᱟᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱪᱮᱫ ᱮᱢ ᱢᱮᱱᱟ ᱮᱦᱚᱵ ᱨᱮ? ᱧᱮᱞ ᱢᱮ, FIR ᱨᱮ ᱦᱩᱭ ᱟᱠᱟᱱᱟ ᱢᱮᱱᱛᱮ ᱢᱟ ᱡᱟᱦᱟᱸ ᱥᱳᱥᱟᱞ ᱢᱤᱰᱤᱭᱟ ᱨᱮᱜᱮ ᱱᱟᱦᱟᱜ ᱵᱟᱲᱟᱭᱚᱜ ᱠᱟᱱᱟ, ᱦᱮᱸ ᱥᱮ? ᱮᱠᱟᱞ, ᱯᱮᱯᱟᱨ ᱠᱟᱴᱤᱝ ᱩᱰᱩᱝ ᱠᱟᱱᱟ, ᱞᱳᱠᱟᱞ ᱯᱮᱯᱟᱨ ᱠᱟᱴᱤᱝ ᱠᱚᱦᱚᱸ ᱩᱰᱩᱝ ᱠᱟᱱᱟ᱾ ᱦᱚᱸ, ᱞᱳᱠᱟᱞ ᱯᱮᱯᱟᱨ ᱨᱮᱦᱚᱸ ᱚᱰᱚᱠ ᱟᱠᱟᱱᱟ, ᱛᱚ ᱵᱟᱨᱭᱟ ᱤᱭᱩᱴᱩᱵᱟᱨ ᱪᱮᱛᱟᱱ ᱨᱮ ᱠᱟᱨᱡᱟᱱᱩᱥᱴᱷᱟᱱ ᱦᱩᱭᱩᱜ ᱢᱟ ᱢᱮᱱᱛᱮ, ᱟᱨ ᱚᱱᱟ ᱠᱚᱵᱚᱱ ᱧᱮᱞ ᱟᱠᱟᱫ ᱜᱮᱭᱟ᱾ ᱡᱟᱦᱟᱸ ᱛᱤᱱᱟᱹᱝ ᱟᱠᱚᱣᱟᱜ ᱢᱟᱱᱮ ᱵᱟᱲᱟᱭᱚᱜ ᱠᱟᱱᱟ, ᱡᱟᱦᱟᱸ ᱛᱤᱱᱟᱹᱝ ᱵᱷᱤᱰᱤᱭᱳ ᱠᱚ ᱟᱲᱟᱜ ᱟᱠᱟᱜᱼᱟ, ᱫᱚ ᱡᱟᱦᱟᱸ ᱥᱚᱥᱚ ᱛᱷᱟᱱᱟ ᱠᱚ ᱥᱮᱱ ᱞᱮᱱᱟ, ᱥᱚᱥᱚ ᱛᱷᱟᱱᱟ ᱨᱮᱠᱚ ᱞᱟᱹᱭ ᱟᱠᱟᱫ ᱠᱚᱣᱟ ᱵᱟᱝ ᱫᱚ ᱱᱚᱣᱟ ᱫᱚ ᱥᱟᱭᱵᱚᱨ ᱛᱷᱟᱱᱟ ᱨᱮ ᱥᱮᱱ ᱠᱟᱛᱮ FIR ᱮᱢ ᱯᱮ ᱢᱮᱱᱛᱮ᱾ ᱟᱫᱚ ᱥᱟᱭᱵᱚᱨ ᱛᱷᱟᱱᱟ ᱨᱮ ᱥᱮᱱ ᱠᱟᱛᱮ ᱠᱚ ᱮᱢ ᱟᱠᱟᱫᱼᱟ ᱪᱮ ᱚᱸᱰᱮ ᱜᱮᱠᱚ ᱮᱢ ᱠᱮᱜᱼᱟ ᱪᱮ ᱪᱮᱫ ᱞᱮᱠᱟ ᱠᱟᱜᱼᱟ ᱠᱚ, ᱚᱱᱟ ᱢᱟ ᱵᱟᱭ ᱵᱟᱲᱟᱭ ᱠᱟᱱᱟ᱾ ᱥᱳᱥᱟᱞ ᱢᱤᱰᱤᱭᱟ ᱨᱮᱜᱮ ᱦᱟᱸᱜ ᱱᱤᱛᱚᱝ ᱵᱷᱳᱨ ᱫᱚ ᱵᱷᱟᱭᱨᱟᱞᱚᱜ ᱠᱟᱱᱟ, ᱫᱚ ᱵᱟᱨᱭᱟ ᱤᱭᱩᱴᱩᱵᱟᱨ ᱪᱮᱛᱟᱱ ᱨᱮ FIR ᱦᱩᱭ ᱟᱠᱟᱱᱟ ᱢᱮᱱᱛᱮ᱾ ᱟᱨ ᱟᱵᱚ ᱴᱷᱮᱱ ᱚᱱᱠᱟ ᱚᱯᱷᱤᱥᱤᱭᱟᱞᱤ ᱪᱮᱫ ᱦᱚᱸ ᱪᱤᱴᱷᱤ ᱠᱚᱦᱚᱸ ᱵᱟᱭ ᱦᱮᱡ ᱟᱠᱟᱱᱟ, ᱪᱮ ᱚᱠᱚᱭ ᱵᱟᱠᱚ ᱦᱚᱦᱚ ᱟᱠᱟᱫ ᱵᱚᱱᱟ, ᱵᱟᱠᱚ ᱯᱷᱳᱱ ᱟᱠᱟᱫ ᱵᱚᱱᱟ᱾ ᱮᱠᱟᱞ᱾ ᱮᱱᱠᱷᱟᱱ ᱚᱠᱚᱭ FIR ᱮ ᱮᱢ ᱠᱮᱫᱟ ᱟᱨ ᱪᱮᱫᱟᱜ ᱵᱟ FIR ᱠᱚ ᱮᱢ ᱠᱮᱫᱟ? ᱱᱚᱣᱟ ᱧᱮᱞ ᱵᱤᱱ, ᱥᱮᱸᱜᱮᱞ ᱚᱵᱷᱤᱡᱟᱱ ᱵᱟᱞᱟ ᱡᱟᱦᱟᱸ ᱱᱚᱣᱟ ᱢᱚᱴᱟᱢᱩᱴᱤ ᱥᱮᱸᱜᱮᱞ ᱚᱵᱷᱤᱡᱟᱱ ᱵᱟᱞᱟ FIR ᱮ ᱮᱢ ᱟᱠᱟᱫᱼᱟ, ᱦᱮᱸ ᱪᱮ? ᱱᱚᱣᱟ ᱡᱟᱦᱟᱸ ᱯᱩᱨᱱᱟᱯᱟᱹᱱᱤ ᱨᱮ ᱟᱞᱮ ᱠᱮᱣᱚᱱᱡᱷᱚᱨ ᱯᱩᱨᱱᱟᱯᱟᱹᱱᱤ ᱟᱹᱛᱩ ᱨᱮ ᱡᱟᱦᱟᱸ ᱠᱚ ᱞᱟᱜᱟ ᱦᱚᱪᱚᱭᱮᱱᱟ, ᱚᱸᱰᱮ ᱠᱚ ᱡᱟᱦᱟᱸ ᱟᱥᱨᱚᱢ ᱫᱩᱯᱲᱩᱵ ᱛᱟᱦᱮᱸ ᱠᱟᱱᱟ ᱢᱟᱹᱡᱷᱤ ᱠᱚ ᱥᱟᱶ, ᱢᱩᱠᱟᱹ ᱢᱟᱹᱡᱷᱤ ᱦᱚᱛᱮ ᱛᱮ ᱡᱟᱦᱟᱸᱭ ᱦᱚᱦᱚ ᱞᱮᱜᱼᱟ, ᱚᱸᱰᱮ ᱥᱟᱢᱟᱝ ᱫᱟᱯᱨᱟᱢ ᱡᱟᱦᱟᱸ ᱫᱩᱯᱲᱩᱵ ᱛᱟᱦᱮᱸ ᱠᱟᱱᱟ, ᱚᱱᱟ ᱫᱩᱯᱲᱩᱵ ᱨᱮ ᱥᱮᱸᱜᱮᱞ ᱚᱵᱷᱤᱡᱟᱱ ᱴᱷᱮᱱ ᱠᱩᱠᱞᱤ ᱠᱚ ᱫᱚᱦᱚ ᱞᱮᱜᱼᱟ ᱢᱟᱹᱡᱷᱤ ᱢᱟᱯᱟᱹᱡᱷᱤ ᱠᱚ, ᱟᱹᱛᱩ ᱦᱚᱲ ᱠᱚ, ᱢᱮᱱᱠᱷᱟᱱ ᱩᱱᱠᱩ ᱚᱱᱟ ᱨᱮᱱᱟᱝ ᱛᱮᱞᱟ ᱥᱚᱴᱷᱤᱠ ᱵᱷᱟᱵᱽ ᱨᱮ ᱵᱟᱝ ᱠᱚ ᱮᱢ ᱫᱟᱲᱮᱭᱟᱜ ᱠᱟᱱ ᱛᱟᱦᱮᱸ ᱫᱚ᱾ ᱚᱱᱟ ᱛᱮᱞᱟ ᱵᱟᱝ ᱠᱚ ᱮᱢ ᱫᱟᱲᱮᱭᱟᱜ ᱠᱟᱱ ᱛᱟᱦᱮᱸ ᱫᱚ, ᱟᱨ ᱛᱮᱞᱟ ᱵᱟᱝ ᱠᱚ ᱮᱢ ᱫᱟᱲᱮᱭᱟᱜ ᱠᱟᱱ ᱠᱷᱟᱱ ᱤᱫᱤ ᱠᱟᱛᱮᱫ ᱜᱮ ᱚᱸᱰᱮ ᱠᱟᱛᱷᱟ ᱵᱟᱨᱛᱟ ᱛᱮ ᱢᱚᱦᱚᱞ ᱜᱚᱨᱢᱟ ᱜᱚᱨᱢᱤᱭᱮᱱᱟ, ᱴᱷᱮᱞᱟ ᱯᱮᱞᱟ ᱦᱚᱸ ᱦᱩᱭᱱᱟ, ᱢᱟᱱᱮ ᱴᱚᱬᱟ ᱚᱴᱨᱟ ᱠᱚᱦᱚᱸ ᱦᱩᱭ ᱟᱠᱟᱱᱟ, ᱚᱱᱟ ᱠᱷᱚᱱ ᱵᱤᱥᱛᱤ ᱫᱚ ᱵᱟᱭ ᱦᱩᱭ ᱟᱠᱟᱱᱟ᱾ ᱟᱨ ᱡᱟᱦᱟᱸ ᱵᱷᱤᱰᱤᱭᱳ ᱨᱮ ᱧᱮᱞ ᱧᱟᱢᱚᱜ ᱠᱟᱱᱟ, ᱟᱨ ᱚᱸᱰᱮ ᱴᱷᱟᱹᱣᱠᱟᱹ ᱜᱮᱭᱟ ᱫᱚ ᱡᱟᱦᱟᱸᱭ ᱜᱮ ᱡᱩᱫᱤ ᱢᱤᱫ ᱦᱚᱲ ᱟᱹᱛᱩᱭ ᱵᱟᱧᱪᱟᱣᱟ ᱢᱟᱹᱡᱷᱤ ᱵᱚᱫᱚᱞ ᱠᱟᱛᱮᱫ, ᱱᱚᱣᱟ ᱫᱚ ᱚᱠᱟ ᱞᱮᱠᱟᱱ ᱱᱟᱨᱟ ᱛᱟᱭ? ᱢᱟᱹᱡᱷᱤ ᱟᱡ ᱢᱟᱹᱡᱷᱤ ᱴᱷᱮᱱᱮ ᱥᱮᱴᱮᱨ ᱟᱠᱟᱱᱟ ᱪᱮ ᱢᱟᱲᱟᱝ? ᱢᱚᱱᱮ ᱠᱚᱨᱚ ᱟᱵᱚ ᱠᱮᱣᱚᱱᱡᱷᱚᱨ ᱨᱮ ᱡᱟᱦᱟᱸ ᱛᱤᱱᱟᱹᱝ ᱢᱟᱹᱡᱷᱤ ᱢᱮᱱᱟᱜ ᱠᱚᱣᱟ, ᱟᱡ ᱢᱟᱹᱡᱷᱤ ᱴᱷᱮᱱᱮ ᱥᱮᱴᱮᱨ ᱟᱠᱟᱱᱟ, ᱢᱟᱹᱡᱷᱤ ᱥᱟᱞᱟᱜ ᱜᱟᱞᱢᱟᱨᱟᱣ ᱟᱠᱟᱫ, ᱠᱷᱟᱹᱞᱤ ᱱᱟᱨᱟᱭᱮᱜᱼᱟᱭ, ᱵᱷᱤᱛ ᱠᱚᱨᱮ ᱚᱞ ᱵᱟᱲᱟᱭᱮᱜᱼᱟᱭ, ᱜᱚᱴᱟ ᱯᱚᱞ ᱠᱚᱨᱮ ᱠᱚ ᱚᱞ ᱵᱟᱲᱟᱭᱮᱜᱼᱟ, ᱟᱫᱚ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱪᱮᱫᱟᱜ ᱵᱷᱟᱹᱭ ᱢᱟᱹᱡᱷᱤ ᱵᱚᱫᱚᱞ ᱨᱮᱱᱟᱝ ᱟᱵᱚᱥᱭᱚᱠ ᱯᱟᱲᱟᱣᱮᱱᱟ? ᱢᱟᱹᱡᱷᱤ ᱫᱚ ᱪᱮᱫ ᱠᱚ ᱫᱳᱥᱤ ᱟᱠᱟᱫᱼᱟ ᱟᱢᱟᱜ ᱫᱚ? ᱞᱟᱹᱭ ᱫᱟᱭ ᱢᱟᱹᱡᱷᱤ ᱠᱚ ᱢᱟᱛᱟᱞ ᱜᱮᱭᱟ ᱠᱚ, ᱟᱠᱚᱣᱟᱜ ᱠᱟᱛᱷᱟ ᱵᱟᱠᱚ ᱟᱸᱡᱚᱢ ᱮᱫᱟ᱾ ᱥᱮᱸᱜᱮᱞ ᱚᱵᱷᱤᱡᱟᱱ ᱨᱮᱱᱟᱜ ᱠᱟᱛᱷᱟ ᱢᱟᱹᱡᱷᱤ ᱠᱚ ᱵᱟᱠᱚ ᱟᱸᱡᱚᱢ ᱮᱫᱟ, ᱢᱟᱹᱡᱷᱤ ᱠᱚᱠᱚ ᱵᱩᱞ ᱢᱟᱛᱟᱞ ᱜᱮᱭᱟ, ᱱᱚᱝᱠᱟᱱᱟᱜ ᱠᱟᱛᱷᱟ ᱛᱟᱭ᱾ ᱚᱠᱚᱭ ᱟᱸᱡᱚᱢᱟᱭ? ᱥᱮᱸᱜᱮᱞ ᱚᱵᱷᱤᱡᱟᱱᱟᱜ ᱚᱠᱟᱴᱟᱜ ᱢᱤᱫᱴᱟᱝ ᱟᱸᱡᱚᱢ ᱨᱮᱱᱟᱝ ᱠᱟᱛᱷᱟ ᱠᱟᱱᱟ ᱪᱮ? ᱢᱤᱫᱴᱟᱝ ᱚᱱᱠᱟᱱ ᱢᱩᱫᱫᱟ ᱛᱟᱠᱚ ᱞᱟᱹᱭ ᱢᱟ ᱫᱚ ᱟᱸᱡᱚᱢ ᱨᱮᱱᱟᱝ ᱠᱟᱛᱷᱟ ᱠᱟᱱᱟ᱾ ᱦᱟᱥᱟ ᱵᱷᱟᱥᱟ ᱵᱟᱧᱪᱟᱣ ᱨᱮᱱᱟᱜ ᱠᱚ ᱠᱟᱹᱢᱤᱭᱮᱫᱟ᱾ ᱦᱟᱥᱟ ᱵᱟᱧᱪᱟᱣ ᱠᱟᱛᱷᱟ ᱠᱚ ᱢᱮᱱᱮᱜᱼᱟ᱾ ᱱᱚᱰᱮ ᱠᱮᱣᱚᱱᱡᱷᱚᱨ ᱨᱮ ᱟᱹᱰᱤ ᱜᱟᱱ ᱡᱟᱭᱜᱟ ᱨᱮᱠᱚ ᱵᱤᱥᱛᱷᱟᱯᱤᱛ ᱮᱫᱟ ᱦᱚᱲ᱾ ᱵᱤᱥᱛᱷᱟᱯᱤᱛᱚᱜ ᱠᱟᱱ ᱜᱮᱭᱟ, ᱱᱤᱛᱚᱝ ᱦᱚᱸᱠᱚ ᱵᱤᱥᱛᱷᱟᱯᱤᱛᱚᱜ ᱠᱟᱱ ᱜᱮᱭᱟ᱾ ᱢᱮᱱᱠᱷᱟᱱ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱢᱤᱫᱴᱟᱝ ᱜᱟᱱ ᱦᱚᱸ ᱪᱤᱴᱷᱤ ᱠᱚᱞᱮᱠᱴᱚᱨ ᱴᱷᱮᱱ ᱱᱤᱛᱚᱝ ᱵᱷᱳᱨ ᱮᱢ ᱟᱠᱟᱫ ᱠᱚ ᱪᱮ? ᱥᱮᱸᱜᱮᱞ ᱚᱵᱷᱤᱡᱟᱱᱮ ᱫᱟᱹᱵᱤᱭᱮᱫᱟᱭ, ᱟᱡ ᱥᱮᱸᱜᱮᱞ ᱚᱵᱷᱤᱡᱟᱱᱮ ᱫᱟᱹᱵᱤᱭᱮᱫᱟᱭ, ᱟᱡ ᱜᱮ ᱚᱱᱠᱟᱱ ᱥᱚᱝᱜᱚᱴᱷᱚᱱ ᱢᱮᱱᱟᱭᱟ ᱡᱮ ᱟᱡ ᱥᱩᱢᱩᱝ ᱮ ᱠᱟᱹᱢᱤᱭᱮᱫᱟᱭ᱾ ᱨᱚᱢᱮᱥ ᱜᱚᱝᱠᱮ, ᱱᱮᱴᱣᱟᱨᱠ ᱯᱨᱚᱵᱞᱮᱢᱚᱜ ᱠᱟᱱ ᱛᱟᱢᱟ᱾ ᱧᱮᱞ ᱵᱤᱱ, ᱱᱚᱣᱟ ᱡᱟᱦᱟᱸ ᱨᱚᱢᱮᱥ ᱜᱚᱝᱠᱮ, ᱱᱮᱴᱣᱟᱨᱠ ᱯᱨᱚᱵᱞᱮᱢᱚᱜ ᱠᱟᱱᱟ᱾ ᱧᱮᱞ ᱵᱤᱱ, ᱱᱚᱣᱟ ᱯᱩᱨᱟᱹ ᱮᱲᱮ ᱠᱟᱛᱷᱟ ᱟᱠᱚ ᱠᱚ ᱠᱟᱛᱷᱟᱭᱮᱫᱼᱟ᱾ ᱟᱨ ᱱᱚᱣᱟ ᱠᱟᱛᱷᱟ ᱢᱮᱱᱮᱫᱼᱟ ᱞᱤᱧ, ᱱᱩᱠᱩ ᱡᱟᱦᱟᱸ ᱮᱲᱮ ᱠᱟᱛᱷᱟ ᱠᱚ ᱠᱟᱛᱷᱟᱭᱮᱫᱼᱟ, ᱱᱚᱣᱟ ᱠᱟᱛᱷᱟ ᱨᱮ ᱚᱠᱚᱭ ᱪᱟᱞᱟᱜᱼᱟᱭ ᱛᱟᱠᱚ? ᱚᱠᱚᱭ ᱟᱸᱡᱚᱢᱟᱭ? ᱦᱟᱥᱟ ᱵᱟᱧᱪᱟᱣ ᱠᱟᱛᱷᱟ ᱠᱚ ᱢᱮᱱᱮᱫᱼᱟ, ᱠᱮᱣᱡᱷᱚᱨ ᱨᱮ ᱟᱹᱰᱤ ᱜᱟᱱ ᱠᱚ ᱵᱤᱥᱛᱷᱟᱯᱤᱛᱚᱜ ᱠᱟᱱᱟ᱾ ᱢᱤᱫᱴᱟᱝ ᱜᱟᱱ ᱟᱯᱞᱤᱠᱮᱥᱚᱱ ᱠᱚ ᱮᱢ ᱟᱠᱟᱫ ᱪᱮ ᱠᱚᱞᱮᱠᱴᱚᱨ ᱴᱷᱮᱱ ᱫᱚ ᱱᱚᱰᱮ ᱟᱞᱚ ᱠᱚ ᱵᱤᱥᱛᱷᱟᱯᱤᱛᱚᱜ ᱢᱟ ᱢᱮᱱᱛᱮ? ᱵᱟᱠᱚ ᱮᱢ ᱟᱠᱟᱫᱼᱟ ᱱᱤᱛᱚᱝ ᱦᱚᱸ ᱢᱤᱫᱴᱟᱝ ᱜᱟᱱ ᱟᱯᱞᱤᱠᱮᱥᱚᱱ᱾ ᱟᱨᱦᱚᱸ ᱩᱞᱴᱟᱹ ᱟᱵᱚ ᱵᱚᱱ ᱧᱮᱞ ᱟᱠᱟᱫ ᱠᱚᱣᱟ, ᱱᱩᱠᱩ ᱦᱟᱥᱟ ᱠᱚ ᱨᱮᱡ ᱦᱚᱪᱚ ᱟᱠᱟᱫ ᱠᱚᱣᱟ᱾ ᱫᱤᱱᱟᱡᱽᱯᱩᱨ ᱨᱮᱱᱟᱝ ᱠᱟᱛᱷᱟ ᱟᱵᱚ ᱵᱚᱱ ᱧᱮᱞ ᱠᱮᱜᱼᱟ, ᱯᱩᱨᱟᱹ ᱫᱤᱥᱚᱢ ᱦᱚᱲ ᱠᱚ ᱧᱮᱞ ᱠᱮᱜᱼᱟ᱾ ᱠᱚᱞᱤᱝᱜᱚ ᱱᱚᱜᱚᱨ ᱨᱮ ᱥᱟᱞᱠᱷᱟᱱ ᱢᱩᱨᱢᱩ ᱦᱮᱡ ᱠᱟᱛᱮ ᱪᱮᱫ ᱮ ᱪᱮᱠᱟᱭᱮᱫ ᱛᱟᱦᱮᱸᱫ? ᱱᱩᱠᱩ ᱵᱷᱚᱠᱛᱚ ᱡᱚᱵᱟᱵ ᱠᱚ ᱮᱢᱚᱜ ᱢᱟ ᱛᱚ᱾ ᱟᱡᱨᱮᱱ ᱡᱟᱦᱟᱸᱭ ᱪᱮᱞᱟ ᱪᱟᱢᱲᱟ ᱢᱮᱱᱟᱜ ᱠᱚᱣᱟ, ᱱᱩᱠᱩ ᱡᱚᱵᱟᱵ ᱠᱚ ᱮᱢᱚᱜ ᱢᱟ, ᱠᱚᱞᱤᱝᱜᱚ ᱱᱚᱜᱚᱨ ᱨᱮ ᱥᱟᱞᱠᱷᱟᱱ ᱢᱩᱨᱢᱩ ᱪᱮᱫ ᱮ ᱪᱮᱠᱟᱭᱮᱫ ᱛᱟᱦᱮᱸᱫ? ᱮᱠᱟᱞ, ᱚᱱᱟ ᱥᱟᱶᱛᱮ ᱧᱮᱞ ᱟᱠᱟᱱᱟ ᱢᱤᱫᱴᱟᱝ ᱦᱚᱸ ᱢᱤᱫᱴᱟᱝ ᱮᱠᱮᱵᱟᱨᱮ ᱵᱩᱡᱷᱟᱹᱣ ᱮᱱᱟ, ᱵᱩᱡᱷᱟᱹᱣ ᱮᱱᱟ ᱨᱚᱢᱮᱥ ᱜᱚᱝᱠᱮ᱾ ᱢᱤᱫᱴᱟᱝ ᱟᱠᱚᱣᱟᱜ ᱢᱩᱫᱽᱫᱟ, ᱟᱨ ᱢᱤᱫᱴᱟᱝ ᱠᱟᱹᱴᱤᱡ ᱟᱸᱡᱚᱢ ᱵᱤᱱ, ᱟᱨ ᱢᱤᱫᱴᱟᱝ ᱟᱠᱚᱣᱟᱜ ᱢᱩᱫᱽᱫᱟ ᱠᱚ ᱢᱮᱱᱟ ᱟᱵᱚ ᱫᱷᱚᱨᱚᱢ ᱫᱚ ᱫᱚᱨᱠᱟᱨᱟ᱾ ᱫᱷᱚᱨᱚᱢ ᱫᱚ ᱮᱠᱟᱞ ᱜᱮ ᱫᱚᱨᱠᱟᱨᱟ, ᱚᱠᱚᱭ ᱵᱟᱭ ᱫᱚᱨᱠᱟᱨᱟᱭᱟ? ᱢᱮᱱᱠᱷᱟᱱ ᱫᱷᱚᱨᱚᱢ ᱨᱮᱱᱟᱝ ᱩᱯᱨᱩᱢ ᱪᱟᱵᱟ ᱠᱟᱛᱮᱫ ᱟᱢ ᱫᱷᱚᱨᱚᱢ ᱫᱚᱨᱠᱟᱨᱟᱢᱟ, ᱪᱮᱫ ᱮᱢ ᱪᱤᱠᱟᱹᱭᱟ ᱚᱱᱟ ᱫᱷᱚᱨᱚᱢ? ᱪᱮᱫ ᱮᱢ ᱧᱟᱢᱟ ᱚᱸᱰᱮ ᱠᱷᱚᱱᱟᱜ? ᱡᱟᱦᱟᱸ ᱨᱮ ᱟᱢ ᱡᱟᱦᱮᱨ ᱜᱟᱲ ᱵᱟᱢ ᱠᱩᱥᱤᱭᱟᱜᱼᱟ, ᱡᱟᱦᱮᱨ ᱜᱟᱲ ᱵᱚᱫᱚᱞ ᱛᱮ ᱟᱨ ᱢᱤᱫᱴᱟᱝ ᱵᱚᱸᱜᱟ ᱛᱷᱟᱱᱮᱢ ᱵᱮᱱᱟᱣᱟ, ᱦᱮᱸ ᱥᱮ? ᱢᱟᱹᱡᱷᱤ ᱵᱟᱢ ᱠᱩᱥᱤᱭᱟᱠᱚᱣᱟ, ᱢᱟᱹᱡᱷᱤ ᱵᱚᱫᱚᱞ ᱛᱮ ᱥᱮᱸᱜᱮᱞ ᱯᱟᱨᱜᱟᱱᱟᱢ ᱵᱮᱱᱟᱣ ᱠᱚᱣᱟ᱾ ᱚᱱᱟ ᱡᱟᱦᱮᱨ ᱜᱟᱲ ᱨᱮ ᱥᱟᱞᱠᱷᱟᱱ ᱢᱩᱨᱢᱩ ᱯᱷᱳᱴᱳ ᱞᱟᱜᱟᱣ ᱠᱟᱛᱮᱫ ᱮᱢ ᱵᱚᱸᱜᱟ ᱟᱭᱟ᱾ ᱱᱚᱣᱟ ᱫᱚ ᱛᱤᱱᱟᱹᱝ ᱴᱷᱤᱠ? ᱟᱨ ᱱᱚᱣᱟ ᱠᱟᱛᱷᱟ ᱚᱠᱚᱭ ᱟᱸᱡᱚᱢᱟᱭ ᱛᱟᱠᱚ? ᱮᱠᱮᱵᱟᱨᱮ, ᱮᱠᱮᱵᱟᱨᱮ ᱵᱟᱭ ᱡᱚᱛᱷᱟᱛᱚᱜ ᱠᱟᱱᱟ᱾ ᱮᱱᱠᱷᱟᱱ ᱱᱤᱛ ᱫᱷᱟᱹᱵᱤᱡ ᱟᱠᱚᱣᱟᱜ ᱫᱟᱹᱵᱤ ᱛᱟᱠᱚ ᱡᱟᱦᱟᱸ ᱞᱮᱠᱟ, ᱢᱤᱫᱴᱟᱝ ᱦᱚᱸ ᱟᱡ ᱥᱟᱯᱳᱨᱴ ᱛᱮ ᱵᱷᱤᱰᱤᱭᱳ ᱵᱟᱢ ᱛᱮᱭᱟᱨ ᱟᱠᱟᱫᱟ, ᱟᱡ ᱢᱟᱱᱮ ᱥᱟᱞᱠᱷᱟᱱ ᱢᱩᱨᱢᱩ ᱵᱤᱨᱳᱫᱷ ᱛᱮᱜᱮ ᱵᱟᱨᱮᱢᱵᱟᱨ ᱵᱷᱤᱰᱤᱭᱳᱢ ᱛᱮᱭᱟᱨ ᱮᱫᱟ᱾ ᱪᱮᱫᱟᱜ? ᱪᱮᱫ ᱯᱟᱨᱥᱚᱱᱟᱞ ᱨᱟᱹᱜᱤ ᱟᱹᱲᱤᱥ ᱢᱮᱱᱟᱜ ᱛᱟᱢᱟ? ᱧᱮᱞ ᱵᱤᱱ, ᱯᱟᱨᱥᱚᱱᱟᱞ ᱨᱟᱹᱜᱤ ᱟᱹᱲᱤᱥ ᱵᱟᱹᱱᱩᱜ ᱟᱠᱟᱫ᱾ ᱤᱧ ᱮᱦᱚᱵ ᱨᱮ ᱱᱩᱠᱩ ᱡᱮ FIR ᱠᱟᱛᱷᱟ ᱛᱟᱠᱚ ᱡᱩᱫᱤ ᱤᱛᱤᱦᱟᱥ ᱵᱚᱱ ᱧᱮᱞᱟ, ᱤᱭᱩᱴᱩᱵᱟᱨ ᱪᱮᱛᱟᱱ ᱨᱮ ᱱᱩᱠᱩ ᱵᱟᱨᱚᱢᱵᱟᱨ ᱠᱚ FIR ᱟᱠᱟᱫ᱾ ᱯᱨᱚᱛᱷᱚᱢ ᱤᱧ ᱪᱮᱛᱟᱱ ᱨᱮᱠᱚ FIR ᱠᱮᱜᱼᱟ, ᱯᱟᱸᱪ ᱨᱟᱡᱽ ᱨᱮ ᱚᱠᱟ ᱚᱠᱟ ᱨᱮᱪᱚᱝ ᱟᱠᱚ FIR ᱠᱮᱜᱼᱟ, ᱟᱠᱚ ᱜᱮᱠᱚ ᱵᱟᱲᱟᱭᱟ᱾ ᱤᱱᱟᱹ ᱛᱟᱭᱚᱢ ᱟᱹᱫᱤᱢ ᱡᱩᱢᱤᱫ, ᱟᱵᱚ ᱵᱩᱫᱷᱮᱥᱚᱨ ᱠᱤᱥᱠᱩ ᱵᱤᱨᱳᱫᱷ ᱨᱮᱦᱚᱸ FIR ᱞᱮᱜᱼᱟ ᱠᱚ, ᱞᱚᱫᱚᱢ ᱢᱩᱨᱢᱩ ᱵᱤᱨᱳᱫᱷ ᱨᱮᱦᱚᱸ ᱠᱚ FIR ᱞᱮᱜᱼᱟ᱾ ᱱᱩᱠᱩ FIR ᱫᱚ ᱢᱤᱫᱴᱟᱝ ᱟᱫᱚᱛ ᱠᱟᱱᱟ ᱛᱟᱠᱚ, ᱵᱩᱡᱷᱟᱹᱣ ᱪᱮ? FIR ᱫᱚᱠᱚ ᱚᱵᱷᱭᱟᱥ ᱮᱱᱟ᱾ ᱟᱹᱵᱤᱱᱟᱜ ᱵᱤᱨᱳᱫᱷ ᱨᱮᱦᱚᱸ ᱠᱚ FIR ᱟᱠᱟᱫ ᱫᱤᱱᱟᱡᱽᱯᱩᱨ ᱜᱷᱚᱴᱚᱱᱟ ᱨᱮ, ᱫᱤᱱᱟᱡᱽᱯᱩᱨ ᱜᱷᱚᱴᱚᱱᱟ ᱨᱮ ᱟᱹᱞᱤᱧᱟᱜ ᱵᱤᱨᱳᱫᱷ ᱨᱮᱦᱚᱸ ᱠᱚ FIR ᱞᱮᱫ ᱜᱮᱭᱟ᱾ ᱢᱮᱱᱠᱷᱟᱱ ᱱᱩᱠᱩ ᱢᱤᱫᱴᱟᱝ ᱡᱮ FIR ᱮᱜᱼᱟ ᱠᱚ, ᱱᱚᱣᱟ FIR ᱠᱟᱛᱮᱫ ᱦᱚᱲ ᱠᱚ ᱵᱚᱨᱚ ᱦᱚᱪᱚ ᱟᱠᱚᱣᱟ ᱢᱮᱱᱛᱮ ᱠᱚ ᱵᱷᱟᱹᱵᱤᱭᱮᱜᱼᱟ᱾ ᱟᱠᱚ ᱡᱟᱦᱟᱸ ᱢᱟᱱᱮ ᱫᱷᱚᱨᱚᱢ ᱧᱩᱛᱩᱢ ᱛᱮ, ᱫᱷᱚᱨᱚᱢ ᱧᱟᱢ ᱧᱩᱛᱩᱢ ᱛᱮ ᱫᱷᱚᱨᱚᱢ ᱨᱮᱱᱟᱝ ᱩᱯᱨᱩᱢ ᱠᱚ ᱪᱟᱵᱟᱭᱮᱜᱼᱟ, ᱢᱟᱱᱮ ᱢᱩᱬᱩᱛ ᱡᱤᱱᱤᱥ ᱠᱚ ᱪᱟᱵᱟᱭᱮᱜᱼᱟ ᱫᱷᱚᱨᱚᱢ ᱨᱮᱱᱟᱝ᱾ ᱟᱨ ᱠᱚ ᱢᱮᱱᱮᱜᱼᱟ, ᱡᱟᱦᱟᱸᱭ ᱡᱩᱫᱤ ᱱᱚᱣᱟ ᱨᱮ ᱯᱨᱚᱛᱤᱵᱟᱫᱮᱜᱼᱟ, ᱡᱟᱦᱟᱸᱭ ᱤᱭᱩᱴᱩᱵᱟᱨ ᱠᱚᱠᱚ ᱨᱚᱲᱮᱜᱼᱟ, ᱢᱮᱱᱠᱷᱟᱱ ᱩᱱᱠᱩ ᱪᱮᱛᱟᱱ ᱨᱮ FIR᱾ ᱱᱚᱣᱟ ᱠᱚ ᱵᱚᱨᱚ ᱦᱚᱪᱚ ᱠᱟᱛᱮ ᱜᱮ ᱟᱠᱚᱣᱟᱜ ᱢᱤᱫᱴᱟᱝ ᱠᱟᱹᱢᱤ ᱠᱟᱱᱟ᱾ ᱮᱠᱮᱵᱟᱨᱮ, ᱮᱱᱠᱷᱟᱱ ᱡᱟᱦᱟᱸ ᱞᱮᱠᱟ ᱦᱟᱸᱜ ᱱᱤᱛᱚᱜ ᱡᱟᱦᱟᱸᱭ ᱠᱚ ᱟᱯᱮ ᱠᱚ ᱢᱮᱱᱟᱜ ᱯᱮᱭᱟ, ᱮᱱᱠᱷᱟᱱ ᱟᱯᱮ ᱠᱚᱢᱟ ᱵᱟᱯᱮ ᱵᱚᱛᱚᱨᱚᱜ ᱜᱮᱭᱟ᱾ ᱱᱚᱣᱟ ᱞᱮᱠᱟᱱ ᱜᱷᱚᱴᱚᱱ ᱢᱟ ᱯᱮ ᱧᱮᱞ ᱟᱹᱜᱩᱭᱮᱫ ᱜᱮᱭᱟ ᱞᱟᱦᱟ ᱠᱷᱚᱱᱟᱜ ᱜᱮ, ᱟᱯᱮ ᱪᱮᱛᱟᱱ ᱨᱮ FIR ᱦᱩᱭᱩᱜ ᱠᱟᱱᱟ ᱟᱨ ᱡᱟᱦᱟᱸᱭ ᱜᱮ ᱨᱚᱲ ᱮᱫᱟ ᱩᱱᱤ ᱪᱮᱛᱟᱱ ᱨᱮ FIR ᱦᱩᱭᱩᱜ ᱠᱟᱱᱟ᱾ ᱮᱱᱠᱷᱟᱱ ᱱᱤᱛ ᱡᱟᱦᱟᱸᱭ ᱱᱟᱣᱟ, ᱢᱟᱱᱮ ᱱᱟᱣᱟ ᱤᱭᱩᱴᱩᱵᱟᱨ ᱠᱚ ᱦᱤᱡᱩᱜᱼᱟ, ᱱᱟᱣᱟ ᱱᱤᱭᱩᱡᱽ ᱨᱤᱯᱳᱨᱴᱟᱨ ᱠᱚᱠᱚ ᱦᱤᱡᱩᱜᱼᱟ ᱱᱟᱣᱟ ᱱᱟᱣᱟ, ᱮᱱᱠᱷᱟᱱ ᱩᱱᱠᱩᱣᱟᱜ ᱩᱱᱟᱹᱜ ᱠᱚᱱᱯᱷᱤᱰᱮᱱᱥ ᱞᱮᱵᱮᱞ ᱵᱟᱝ ᱛᱟᱦᱮᱱ ᱛᱟᱠᱚᱣᱟ, ᱩᱱᱠᱩ ᱩᱱᱟᱹᱜ ᱢᱟᱱᱮ ᱵᱟᱲᱟᱭ ᱵᱟᱝ ᱛᱟᱦᱮᱱ ᱛᱟᱠᱚᱣᱟ, ᱮᱱᱠᱷᱟᱱ ᱩᱱᱠᱩ ᱠᱚ ᱪᱤᱠᱟᱹ ᱞᱮᱠᱟᱛᱮ ᱠᱚ ᱪᱟᱞᱟᱜᱼᱟ? ᱩᱱᱠᱩ ᱠᱚ ᱪᱤᱠᱟᱹ ᱞᱮᱠᱟᱛᱮ ᱠᱟᱛᱷᱟ ᱠᱚ ᱨᱟᱠᱟᱵᱟ? ᱧᱮᱞ ᱵᱤᱱ, ᱱᱩᱠᱩ ᱡᱮ ᱱᱩᱠᱩᱣᱟᱜ FIR ᱨᱮᱱᱟᱝ ᱱᱤᱛᱚᱝ ᱵᱷᱳᱨ ᱛᱤᱱᱟᱹᱜ ᱦᱚᱲ ᱠᱚ ᱟᱨᱮᱥᱴ ᱦᱚᱪᱚ ᱟᱠᱟᱫ ᱠᱚᱣᱟ, ᱱᱚᱣᱟ ᱡᱮᱛᱮ ᱤᱭᱩᱴᱩᱵᱟᱨ ᱧᱮᱞ ᱫᱚᱨᱠᱟᱨ᱾ ᱟᱨ ᱵᱚᱨᱚᱜ ᱫᱚᱨᱠᱟᱨ ᱵᱟᱝ ᱠᱟᱱᱟ, ᱪᱮᱫ ᱦᱚᱸ ᱵᱚᱨᱚᱜ ᱫᱚᱨᱠᱟᱨ ᱜᱮ ᱵᱟᱝ ᱠᱟᱱᱟ᱾ ᱪᱮᱠᱟᱛᱮ? ᱧᱮᱞ ᱵᱤᱱ, ᱟᱵᱚ ᱯᱨᱚᱫᱷᱟᱱ ᱢᱚᱱᱛᱨᱤ ᱦᱚᱸ ᱟᱹᱰᱤ ᱥᱚᱠᱛᱚ ᱠᱚ ᱴᱨᱳᱞ ᱠᱟᱱᱟ ᱥᱳᱥᱟᱞ ᱢᱤᱰᱤᱭᱟ ᱨᱮ᱾ ᱦᱮᱸ ᱪᱮ? ᱱᱩᱭ ᱮᱡᱮᱱᱴ, ᱠᱳᱢᱯᱟᱱᱤ ᱠᱚᱭᱤᱡ ᱮᱡᱮᱱᱴ ᱠᱟᱱᱟᱭ, ᱠᱳᱢᱯᱟᱱᱤ ᱠᱚᱭᱤᱡ ᱫᱚᱞᱟᱞ ᱠᱟᱱᱟᱭ ᱢᱮᱱᱛᱮ ᱟᱹᱰᱤ ᱥᱚᱠᱛᱚ ᱠᱚ ᱴᱨᱳᱞ ᱠᱟᱱᱟ᱾ ᱚᱱᱠᱟ ᱪᱮ ᱱᱚᱝᱠᱟᱱ ᱪᱤᱯ ᱢᱤᱱᱤᱥᱴᱟᱨ ᱦᱚᱸ ᱜᱚᱴᱟ ᱥᱴᱮᱴ ᱨᱮᱠᱚ ᱴᱨᱳᱞ ᱮᱫ ᱠᱚᱣᱟ᱾ ᱢᱮᱱᱠᱷᱟᱱ ᱱᱩᱠᱩ ᱜᱮ ᱩᱱᱟᱹᱜ ᱵᱟᱫᱷᱟ ᱠᱚ ᱵᱩᱡᱷᱟᱹᱣᱮᱫᱼᱟ, ᱪᱮᱫ ᱞᱮᱠᱟᱨᱮ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱩᱠᱩ ᱪᱮᱫᱟᱜ ᱩᱱᱟᱹᱜ ᱵᱟᱫᱷᱟ ᱠᱚ ᱵᱩᱡᱷᱟᱹᱣᱮᱫᱼᱟ? ᱩᱱᱠᱩ ᱢᱟ ᱵᱟᱝ ᱵᱟᱫᱷᱟ ᱵᱟᱠᱚ ᱵᱩᱡᱷᱟᱹᱣᱮᱫᱼᱟ᱾ ᱟᱵᱚ ᱟᱹᱰᱤᱜᱟᱱ ᱢᱟᱨᱟᱝ ᱢᱟᱨᱟᱝ ᱦᱚᱲ, ᱢᱤᱱᱤᱥᱴᱟᱨ ᱠᱚ ᱮᱢᱟᱱ ᱠᱚ ᱡᱮᱛᱮ ᱵᱚ ᱴᱨᱳᱞ ᱮᱫ ᱠᱚᱜᱮᱭᱟ᱾ ᱮᱱᱠᱷᱟᱱ ᱱᱩᱠᱩ ᱜᱮ ᱩᱱᱟᱹᱜ ᱵᱟᱫᱷᱟ ᱪᱮᱫ ᱞᱟᱹᱜᱤᱫ ᱠᱚ ᱵᱩᱡᱷᱟᱹᱣᱮᱫᱼᱟ? ᱟᱨ ᱢᱤᱫᱴᱟᱝ ᱱᱩᱠᱩ ᱵᱟᱨᱚᱢᱵᱟᱨ ᱠᱚ ᱢᱮᱱᱮᱫᱼᱟ ᱫᱚ ᱦᱟᱺᱰᱤ ᱛᱮ ᱟᱵᱚ ᱵᱚ ᱵᱩᱞᱩᱜ ᱠᱟᱱᱟ, ᱦᱟᱺᱰᱤ ᱛᱮᱵᱚ ᱧᱩᱭᱮᱫᱼᱟ, ᱵᱩᱞᱩᱜ ᱠᱟᱱᱟ ᱵᱚ, ᱢᱟᱛᱟᱞᱚᱜ ᱠᱟᱱᱟ ᱵᱚ, ᱡᱟᱦᱟᱸ ᱟᱠᱚᱣᱟᱜ ᱚᱥᱚᱞ ᱢᱟᱨᱟᱝ ᱢᱩᱫᱽᱫᱟ ᱛᱟᱦᱮᱱ ᱠᱟᱱᱟ᱾ ᱱᱚᱣᱟ ᱨᱮ ᱟᱵᱚ ᱵᱟᱨᱚᱢᱵᱟᱨ ᱵᱚ ᱢᱮᱱ ᱟᱠᱟᱫᱼᱟ, ᱚᱱᱟ ᱟᱹᱛᱩ ᱨᱮᱱ ᱜᱮ ᱠᱚᱞᱭᱟᱬ ᱵᱟᱥᱠᱮ ᱚᱱᱟ ᱵᱷᱤᱰᱤᱭᱳ ᱨᱮᱜᱮ, ᱚᱱᱟ ᱟᱹᱛᱩ ᱨᱮᱱ ᱦᱚᱲ ᱜᱮ ᱠᱚᱞᱭᱟᱬ ᱵᱟᱥᱠᱮ ᱠᱚ ᱢᱮᱛᱟᱭ ᱠᱟᱱᱟ, "ᱟᱢ ᱜᱮᱛᱚ ᱦᱟᱺᱰᱤ ᱯᱟᱹᱨᱣᱟᱹ ᱢᱟᱢ ᱟᱹᱠᱷᱨᱤᱧᱮᱜᱼᱟ ᱟᱨ ᱟᱢ ᱜᱮ ᱦᱟᱺᱰᱤ ᱯᱟᱹᱨᱣᱟᱹᱢ ᱵᱚᱸᱫᱮᱜᱼᱟ᱾" ᱢᱤᱫᱴᱮᱱ ᱠᱞᱤᱭᱟᱨ ᱜᱚᱫ ᱠᱟᱜ ᱢᱮ, ᱠᱚᱞᱭᱟᱬ ᱵᱟᱥᱠᱮ ᱫᱚ ᱚᱠᱚᱭ ᱠᱟᱱᱟᱭ? ᱠᱚᱞᱭᱟᱬ ᱵᱟᱥᱠᱮ ᱫᱚ ᱢᱤᱫᱴᱟᱝ ᱥᱮᱸᱜᱮᱞ ᱚᱵᱷᱤᱡᱟᱱ ᱨᱮᱱ ᱠᱚᱨᱢᱚᱠᱚᱨᱛᱟ ᱠᱟᱱᱟᱭ, ᱡᱟᱦᱟᱸ ᱫᱚ ᱯᱩᱨᱱᱟᱯᱟᱱᱤ ᱟᱹᱛᱩ ᱨᱮᱱ ᱠᱟᱱ ᱜᱮᱭᱟᱭ᱾ ᱦᱮᱸ ᱥᱮ? ᱩᱱᱤᱜᱮ ᱚᱱᱟ ᱵᱷᱤᱰᱤᱭᱳ ᱨᱮ ᱢᱟᱱᱮ ᱟᱹᱛᱩ ᱦᱚᱲ ᱠᱚ ᱢᱮᱛᱟᱭ ᱠᱟᱱᱟ, "ᱟᱢ ᱯᱟᱹᱨᱣᱟᱹᱢ ᱵᱮᱯᱟᱨ ᱠᱟᱱᱟ ᱟᱨ ᱱᱚᱰᱮ ᱦᱟᱺᱰᱤ ᱵᱚᱸᱜᱟᱢ ᱵᱚᱸᱫᱮᱜᱼᱟ, ᱟᱢ ᱦᱟᱺᱰᱤ ᱯᱟᱹᱨᱣᱟᱹᱢ ᱵᱮᱯᱟᱨᱟ ᱟᱨ ᱪᱚᱰᱚᱨ ᱫᱚᱢ ᱵᱚᱸᱫᱟ᱾" ᱮᱱᱠᱷᱟᱱ ᱫᱚ ᱚᱠᱟᱨᱮ ᱢᱟᱛᱟᱞ? ᱟᱠᱚ ᱡᱚᱠᱚ ᱢᱮᱱᱮᱜᱼᱟ ᱢᱟᱛᱟᱞᱚᱜ ᱠᱟᱱᱟ ᱵᱚ᱾ ᱢᱟᱛᱟᱞ ᱫᱚ ᱪᱮᱫ ᱪᱚᱰᱚᱨ ᱦᱟᱺᱰᱤ ᱛᱮᱠᱚ ᱢᱟᱛᱟᱞᱚᱜ ᱠᱟᱱᱟ ᱪᱮ? ᱟᱠᱚ ᱵᱮᱯᱟᱨ ᱫᱚ, ᱵᱮᱯᱟᱨ ᱫᱚ ᱵᱮᱯᱟᱨ ᱢᱮ, ᱪᱚᱰᱚᱨ ᱫᱚ ᱟᱞᱚᱢ ᱪᱚᱰᱚᱨᱟ᱾ ᱟᱨ ᱱᱚᱛᱮ ᱢᱟᱛᱟᱞ ᱫᱚᱠᱚ ᱵᱤᱨᱳᱫᱮᱫ ᱠᱚᱜᱮᱭᱟ᱾ ᱟᱠᱚ ᱜᱮᱛᱚ ᱯᱟᱹᱨᱣᱟᱹ ᱦᱟᱹᱴᱤᱧ ᱟᱹᱠᱷᱨᱤᱧ ᱠᱟᱛᱮ ᱠᱚ ᱢᱟᱛᱟᱞ ᱦᱚᱪᱚᱭᱮᱫ ᱠᱚᱣᱟ ᱦᱚᱲ᱾ ᱟᱨ ᱠᱚ ᱢᱮᱱᱮᱜᱼᱟ ᱢᱟᱛᱟᱞ ᱠᱟᱱᱟ ᱵᱚ ᱢᱮᱱᱛᱮ᱾ ᱱᱚᱣᱟ ᱠᱚᱫᱚ ᱮᱠᱫᱚᱢ ᱦᱚᱲ ᱵᱷᱚᱠᱩᱣᱟ ᱵᱮᱱᱟᱣ ᱠᱟᱛᱷᱟ ᱠᱟᱱᱟ᱾ ᱟᱨ FIR ᱠᱟᱛᱮ ᱱᱚᱝᱠᱟ ᱵᱚᱞᱚ ᱦᱚᱪᱚ ᱨᱮᱱᱟᱜ ᱠᱟᱛᱷᱟ ᱠᱟᱱᱟ᱾ ᱨᱚᱢᱮᱥ ᱜᱚᱢᱠᱮ, ᱚᱱᱟ ᱥᱟᱶᱛᱮ ᱟᱢᱟᱜ ᱟᱭᱢᱟ ᱜᱟᱱ ᱵᱷᱤᱰᱤᱭᱳ ᱨᱮ ᱧᱮᱞ ᱟᱠᱟᱱᱟ, ᱡᱟᱦᱟᱸ ᱫᱚ ᱥᱮᱸᱜᱮᱞ ᱚᱵᱷᱤᱡᱟᱱ RSS ᱥᱟᱞᱟᱜ ᱮᱢ ᱛᱩᱞᱟᱹ ᱡᱚᱠᱷᱟ ᱟᱠᱟᱫᱮᱭᱟ᱾ ᱪᱮᱫᱟᱜ ᱱᱚᱝᱠᱟᱢ ᱞᱟᱹᱭ ᱟᱠᱟᱫᱟ ᱡᱮ RSS ᱫᱟᱞᱟᱞ ᱠᱟᱱᱟᱭ ᱥᱮ RSS ᱥᱟᱞᱟᱜ ᱴᱟᱠᱟᱭ ᱦᱟᱛᱟᱣ ᱟᱠᱟᱫᱟᱭ? ᱱᱚᱝᱠᱟᱱᱟᱜ ᱠᱟᱛᱷᱟ ᱠᱚᱦᱚᱸ ᱢᱤᱫ ᱵᱟᱨ ᱵᱷᱤᱰᱤᱭᱳ ᱨᱮ ᱧᱮᱞ ᱟᱠᱟᱱ ᱛᱟᱢᱟ, ᱪᱮᱫᱟᱜ? ᱵᱮᱠᱟᱞ ᱦᱚᱸ, ᱵᱤᱞᱠᱩᱞ ᱤᱧ ᱛᱩᱞᱟᱹ ᱡᱚᱠᱷᱟ ᱟᱠᱟᱫᱮᱭᱟ᱾ ᱡᱟᱦᱟᱸ ᱛᱤᱨᱮ ᱧᱮᱞ ᱵᱤᱱ, ᱦᱮᱢᱚᱱᱛ ᱥᱚᱨᱮᱱᱟᱜ ᱯᱩᱛᱞᱟ ᱠᱚ ᱫᱚᱦᱚᱱ ᱠᱮᱜᱼᱟ ᱟᱹᱰᱤ ᱥᱚᱠᱛᱚ, ᱥᱟᱨᱱᱟ ᱫᱷᱚᱨᱚᱢ ᱤᱫᱤ ᱠᱟᱛᱮ᱾ ᱦᱮᱢᱚᱱᱛ ᱥᱚᱨᱮᱱᱟᱜ ᱯᱩᱛᱞᱟ ᱠᱚ ᱫᱚᱦᱚᱱ ᱠᱮᱜᱼᱟ᱾ ᱡᱟᱦᱟᱸ ᱛᱤᱨᱮ ᱫᱷᱚᱨᱚᱢ ᱟᱭᱟᱜ ᱵᱤᱫᱷᱟᱱ ᱨᱮ ᱯᱟᱥ ᱠᱮᱜᱼᱟᱭ, ᱮᱱᱠᱷᱟᱱ ᱚᱱᱟ ᱪᱟᱞᱟᱜ ᱢᱳᱫᱤ ᱴᱷᱮᱱ, ᱢᱳᱫᱤᱭᱟᱜ ᱢᱟ ᱯᱩᱛᱞᱟ ᱵᱟᱠᱚ ᱫᱚᱦᱚᱱ ᱫᱟᱲᱮᱭᱟᱜᱼᱟ᱾ ᱛᱤᱱᱟᱹᱜ, ᱢᱟᱱᱮ ᱪᱮᱫᱟᱜ? ᱩᱱ ᱚᱠᱛᱚ ᱨᱮ ᱢᱳᱫᱤᱭᱟᱜ ᱯᱷᱳᱴᱳ ᱟᱨ ᱥᱟᱞᱠᱷᱟᱱ ᱢᱩᱨᱢᱩᱣᱟᱜ ᱢᱤᱫᱴᱷᱮᱱ ᱯᱷᱳᱴᱳ ᱞᱟᱜᱟᱣ ᱠᱟᱛᱮ ᱠᱚ ᱢᱤᱫᱴᱷᱮᱱ, ᱢᱟᱱᱮ ᱢᱤᱫᱴᱷᱮᱱ ᱵᱮᱱᱚᱨ ᱨᱮᱠᱚ ᱞᱟᱜᱟᱣ ᱠᱮᱜᱼᱟ᱾ ᱮᱱᱠᱷᱟᱱ ᱫᱚ ᱢᱮᱱᱟ ᱪᱮ ᱵᱟᱝ ᱱᱩᱠᱩ BJP ᱨᱮᱱ ᱦᱚᱲ ᱠᱟᱱᱟ ᱠᱚ, RSS ᱨᱮᱱ ᱦᱚᱲ ᱠᱟᱱᱟ ᱠᱚ ᱢᱮᱱᱛᱮ? ᱦᱚᱭᱛᱳ ᱯᱚᱨᱚᱵᱚᱨᱛᱤ ᱥᱚᱢᱚᱭ ᱨᱮ ᱟᱠᱚ BJP ᱠᱚ ᱵᱤᱨᱳᱫ ᱟᱠᱟᱫᱮᱭᱟ, RSS ᱠᱚ ᱵᱤᱨᱳᱫ ᱟᱠᱟᱫᱮᱭᱟ, ᱢᱮᱱᱠᱷᱟᱱ ᱢᱤᱫᱴᱟᱝ ᱚᱠᱛᱚ ᱨᱮᱫᱚ ᱱᱚᱨᱮᱱᱫᱨᱚ ᱢᱳᱫᱤ ᱟᱠᱚᱣᱟᱜ ᱵᱮᱱᱚᱨ ᱨᱮ ᱛᱟᱦᱮᱸᱭᱮᱱᱟᱭ᱾ ᱫᱚ ᱟᱞᱮ BJP ᱨᱮᱱ ᱵᱷᱚᱠᱛᱚ ᱠᱟᱱ ᱜᱮᱭᱟᱞᱮ, ᱟᱞᱮ ᱦᱚᱸ ᱧᱮᱞ ᱞᱮᱯᱮ ᱱᱚᱜᱼᱚᱭ ᱱᱚᱨᱮᱱᱫᱨᱚ ᱢᱳᱫᱤᱭᱟᱜ ᱯᱷᱳᱴᱳ ᱞᱟᱜᱟᱣ ᱠᱟᱛᱮ ᱞᱮ ᱨᱟᱞᱤᱭᱮᱜᱼᱟ᱾ ᱱᱚᱣᱟ ᱟᱠᱚ ᱱᱤᱡᱮ ᱛᱮᱠᱚ ᱯᱨᱚᱢᱟᱬᱮᱜᱼᱟ, ᱟᱨ ᱚᱠᱚᱭ ᱵᱟᱭ ᱨᱚᱲᱟ? ᱟᱨ ᱵᱟᱵᱩᱞᱟᱞ ᱢᱟᱨᱟᱱᱰᱤ ᱧᱮᱞᱮ ᱵᱤᱱ, ᱡᱟᱦᱟᱸᱭ ᱥᱟᱨᱱᱟ ᱫᱷᱚᱨᱚᱢ ᱯᱨᱚᱫᱷᱟᱱ ᱢᱚᱱᱛᱨᱤ ᱠᱟᱱᱟᱭ, ᱯᱨᱚᱫᱷᱟᱱ ᱢᱚᱱᱛᱨᱤ ᱠᱟᱱᱟᱭ, ᱟᱡᱟᱜ ᱯᱷᱳᱴᱳ ᱠᱚ ᱞᱟᱜᱟᱣ ᱫᱟᱲᱮᱭᱟᱜ ᱜᱮᱭᱟ᱾ ᱞᱟᱜᱟᱣ ᱫᱟᱲᱮᱭᱟᱜ ᱜᱮᱭᱟ ᱠᱚ, ᱢᱟᱱᱮ ᱯᱨᱚᱢᱟᱬᱚᱜ ᱠᱟᱱᱟ ᱛᱚ ᱟᱞᱮ ᱫᱚ ᱯᱨᱚᱫᱷᱟᱱ ᱢᱚᱱᱛᱨᱤ ᱨᱮᱱ ᱵᱷᱚᱠᱛᱚ ᱠᱟᱱᱟᱞᱮ ᱢᱮᱱᱛᱮ᱾ ᱟᱨ ᱢᱤᱫᱴᱮᱱ ᱠᱟᱛᱷᱟ ᱧᱮᱞ ᱵᱤᱱ, ᱵᱟᱵᱩᱞᱟᱞ ᱢᱟᱨᱟᱱᱰᱤ ᱞᱮᱠᱟᱱ ᱦᱚᱲ ᱡᱟᱦᱟᱸᱭ ᱪᱤ ᱥᱟᱨᱱᱟ ᱫᱷᱚᱨᱚᱢ ᱵᱤᱨᱳᱫᱷ ᱨᱮ ᱵᱟᱨᱚᱢᱵᱟᱨ ᱵᱚᱭᱟᱱᱵᱟᱡᱤᱭᱮᱜᱼᱟ, ᱥᱟᱨᱱᱟ ᱫᱷᱚᱨᱚᱢ ᱢᱟᱱᱮ ᱟᱹᱫᱤᱵᱟᱹᱥᱤ ᱫᱚ ᱡᱚᱱᱚᱢ ᱠᱷᱚᱱ ᱜᱮᱠᱚ ᱦᱤᱱᱫᱩ ᱠᱟᱱᱟ, ᱱᱚᱝᱠᱟᱭ ᱵᱚᱭᱟᱱᱮᱜᱼᱟ, ᱠᱷᱚᱞᱟ ᱠᱷᱚᱞᱤ ᱞᱟᱹᱭᱮᱜᱼᱟᱭ᱾ ᱮᱱᱛᱮ ᱨᱮᱦᱚᱸ ᱥᱟᱞᱠᱷᱟᱱ ᱢᱩᱨᱢᱩ ᱧᱮᱞᱮ ᱵᱤᱱ, ᱵᱟᱵᱩᱞᱟᱞ ᱢᱟᱨᱟᱱᱰᱤ ᱚᱲᱟᱜ ᱨᱮ ᱥᱮᱱ ᱠᱟᱛᱮ ᱵᱟᱵᱩᱞᱟᱞ ᱢᱟᱨᱟᱱᱰᱤ ᱠᱮ ᱢᱩᱠᱷᱭᱚᱢᱚᱱᱛᱨᱤ ᱨᱩᱯ ᱛᱮ ᱧᱮᱞ ᱧᱟᱢ ᱥᱟᱱᱟᱭᱮ ᱠᱟᱱᱟ᱾ ᱩᱱᱠᱩ BJP ᱜᱮ ᱧᱮᱞ ᱵᱤᱱ, ᱟᱵᱚ SPT ᱠᱚ ᱥᱚᱝᱥᱳᱫᱷᱚᱱᱮᱫ ᱛᱟᱦᱮᱸᱫ, ᱦᱮᱸ ᱪᱮ? ᱩᱱᱠᱩ BJP ᱜᱮ ᱟᱨᱦᱚᱸ ᱥᱚᱛᱛᱟ ᱨᱮ ᱟᱹᱜᱩ ᱥᱟᱱᱟᱭᱮ ᱠᱟᱱᱟ ᱥᱟᱞᱠᱷᱟᱱ ᱢᱩᱨᱢᱩ᱾ ᱛᱟ ᱢᱟᱱᱮ ᱵᱟᱹᱵᱤᱱ ᱢᱮᱱᱟ ᱱᱩᱭ ᱫᱚ BJP ᱨᱤᱱ, RSS ᱨᱤᱱ ᱦᱚᱲ ᱠᱟᱱᱟᱭ ᱢᱮᱱᱛᱮ? ᱪᱮᱫ ᱞᱮᱠᱟ ᱨᱮ ᱵᱟᱹᱵᱤᱱ ᱢᱮᱱᱫᱟ? ᱱᱚᱣᱟ ᱢᱟ ᱟᱠᱚ ᱛᱮᱜᱮ ᱠᱚ ᱯᱨᱚᱢᱟᱬᱮᱜᱼᱟ᱾ ᱦᱚᱭᱛᱳ ᱱᱤᱛᱚᱝ ᱯᱚᱨᱚᱵᱚᱨᱛᱤ ᱥᱚᱢᱚᱭ ᱨᱮ ᱚᱠᱟᱨᱮ ᱟᱡᱟᱜ ᱯᱩᱛᱞᱟ ᱠᱚ ᱯᱚᱨᱚᱵᱚᱨᱛᱤ ᱥᱚᱢᱚᱭ ᱨᱮ ᱱᱤᱛᱚᱝ ᱠᱚ ᱵᱤᱨᱳᱫᱷ ᱟᱠᱟᱫ ᱛᱟᱭᱟ᱾ ᱵᱟᱠᱷᱟᱡ ᱫᱚ ᱢᱟᱲᱟᱝ ᱟᱡᱟᱜ ᱯᱷᱳᱴᱳ ᱞᱟᱜᱟᱣ ᱠᱟᱛᱮ ᱠᱚ ᱫᱟᱬᱟ ᱵᱟᱲᱟᱭᱮᱫ ᱛᱟᱦᱮᱸᱫ᱾ ᱡᱟᱦᱟᱸ ᱞᱮᱠᱟ ᱵᱤᱦᱟᱨ ᱨᱮ ᱪᱤᱨᱟᱜᱽ ᱯᱟᱥᱣᱟᱱ ᱢᱳᱫᱤ ᱨᱤᱱ ᱦᱚᱱᱩᱢᱟᱱ ᱠᱟᱹᱱᱟᱹᱧ ᱤᱧ ᱫᱚᱭ ᱞᱟᱹᱭᱮᱜᱼᱟ, ᱚᱱᱠᱟᱜᱮ ᱥᱟᱞᱠᱷᱟᱱ ᱢᱩᱨᱢᱩ ᱦᱚᱸᱭ ᱯᱨᱚᱢᱟᱬᱚᱜ ᱠᱟᱱ ᱛᱟᱦᱮᱸᱫ ᱢᱳᱫᱤ ᱨᱤᱱ ᱦᱚᱱᱩᱢᱟᱱ ᱠᱟᱹᱱᱟᱹᱧ ᱢᱮᱱᱛᱮ᱾ ᱮᱠᱟᱞ᱾ ᱮᱱᱠᱷᱟᱱ ᱱᱤᱛ ᱡᱟᱦᱟᱸ ᱞᱮᱠᱟ ᱥᱟᱞᱠᱷᱟᱱ ᱢᱩᱨᱢᱩ ᱛᱟᱠᱚ ᱠᱚ ᱢᱮᱱ ᱮᱫᱟ, ᱥᱟᱞᱠᱷᱟᱱ ᱢᱩᱨᱢᱩᱭ ᱢᱮᱱ ᱮᱫᱟ, ᱥᱟᱞᱠᱷᱟᱱ ᱢᱩᱨᱢᱩ ᱨᱮᱱ ᱡᱟᱦᱟᱸ ᱛᱤᱱᱟᱹᱜ ᱜᱮ ᱦᱟᱸᱜ ᱱᱩᱠᱩ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱠᱚ ᱢᱮᱱ ᱮᱫᱟ, ᱟᱞᱮ ᱜᱮ ᱚᱱᱠᱟᱱ ᱥᱚᱝᱜᱚᱴᱷᱚᱱ ᱠᱟᱱᱟᱞᱮ ᱡᱟᱦᱟᱸ ᱫᱚᱞᱮ ᱠᱟᱹᱢᱤᱭᱮᱫᱟ, ᱮᱴᱟᱜ ᱮᱴᱟᱜ ᱥᱚᱝᱜᱚᱴᱷᱚᱱ ᱜᱩᱱᱰᱟᱹ ᱜᱟᱨᱫᱤ ᱠᱚ ᱠᱚᱨᱟᱣ ᱮᱫᱟ᱾ ᱟᱠᱚ ᱜᱮᱛᱚ ᱟᱨ ᱡᱮᱛᱮᱭᱟᱜ ᱟᱨ, ᱦᱮᱸ ᱪᱮ? ᱟᱨ ᱫᱩᱱᱤᱭᱟᱹ ᱨᱮ ᱚᱠᱚᱭ ᱦᱚᱸ ᱵᱟᱹᱱᱩᱜ ᱠᱚᱣᱟ᱾ ᱟᱨ ᱥᱮᱠᱮᱱᱰ ᱯᱟᱨᱴᱤ ᱜᱮ ᱵᱟᱹᱱᱩᱜ ᱠᱚᱣᱟ᱾ ᱟᱠᱚ ᱜᱮ ᱡᱮᱛᱮ, ᱦᱚᱸ, ᱟᱠᱚ ᱜᱮ ᱡᱮᱛᱮ ᱟᱨ ᱥᱮᱠᱮᱱᱰ ᱯᱟᱨᱴᱤ ᱜᱮ ᱵᱟᱹᱱᱩᱜ ᱠᱚᱣᱟ᱾ ᱧᱮᱞ ᱵᱤᱱ, ᱱᱩᱠᱩ ᱡᱟᱦᱟᱸᱭ ᱫᱤᱱᱟᱹᱝ ᱠᱚ ᱡᱚᱲᱟᱣ ᱟᱠᱟᱱᱟ ᱥᱮᱸᱜᱮᱞ ᱚᱵᱷᱤᱡᱟᱱ ᱨᱮ, ᱴᱚᱞᱟ ᱨᱮ ᱵᱟᱨᱚᱱ ᱟᱠᱟᱱ ᱦᱚᱲ, ᱴᱚᱞᱟ ᱨᱮ ᱵᱤᱥᱨᱩᱝᱠᱷᱚᱲᱟᱠᱟᱨᱤ ᱦᱚᱲ, ᱴᱚᱞᱟ ᱨᱮ ᱵᱟᱝ ᱯᱚᱴᱟᱜ ᱦᱚᱲ, ᱱᱚᱝᱠᱟ ᱠᱚ ᱡᱮᱛᱮ ᱠᱚ ᱢᱟᱱᱮ ᱜᱚᱴ ᱟᱠᱟᱱᱟ᱾ ᱱᱩᱠᱩ ᱵᱟᱨᱚᱱ ᱦᱚᱲ ᱠᱚᱣᱟᱜ ᱜᱚᱴ ᱠᱟᱱᱟ ᱥᱮᱸᱜᱮᱞ ᱚᱵᱷᱤᱡᱟᱱ ᱫᱚ᱾ ᱟᱨ ᱥᱟᱞᱠᱷᱟᱱ ᱢᱩᱨᱢᱩ ᱤᱧ ᱫᱩᱧ ᱵᱷᱟᱹᱵᱤᱭᱟ ᱯᱟᱞᱮᱫ ᱱᱩᱭ ᱫᱚ ᱢᱟᱱᱮ ᱡᱟᱦᱟᱸ ᱛᱤᱨᱮ ᱡᱷᱟᱲᱠᱷᱚᱸᱰ ᱨᱮ 60ᱴᱤ ᱢᱟᱹᱡᱷᱤ ᱛᱮᱠᱚ ᱵᱟᱨᱚᱱ ᱠᱮᱫᱮᱭᱟ, ᱚᱱᱟ ᱵᱟᱨᱚᱱ ᱨᱮᱱᱟᱝ ᱜᱮ ᱵᱚᱫᱞᱟᱭ ᱦᱟᱛᱟᱣᱮᱜᱼᱟ, ᱢᱟᱹᱡᱷᱤ ᱵᱚᱫᱚᱞ ᱠᱟᱛᱮᱫ ᱟᱹᱛᱩ ᱵᱟᱧᱪᱟᱣ᱾ ᱵᱩᱡᱷᱟᱹᱣ ᱪᱮ? ᱚᱱᱟ ᱨᱮᱱᱟᱝ ᱜᱮ ᱵᱚᱫᱞᱟᱭ ᱦᱟᱛᱟᱣᱮᱜᱼᱟ᱾ ᱚᱱᱟ ᱛᱮᱜᱮ ᱞᱟᱜᱟᱛᱟᱨ ᱢᱟᱹᱡᱷᱤ ᱵᱤᱨᱳᱫᱷ ᱨᱮ, ᱱᱚᱣᱟ ᱡᱮ ᱟᱵᱚᱣᱟᱜ ᱥᱳᱥᱟᱞ ᱥᱤᱥᱴᱮᱢ ᱵᱤᱨᱳᱫᱷ ᱨᱮ ᱞᱟᱜᱟᱛᱟᱨ ᱯᱨᱚᱪᱟᱨ ᱟᱠᱟᱨᱮ ᱢᱮᱱᱟᱭᱟ᱾ ᱪᱳᱨ ᱰᱚᱠᱟᱭᱛ ᱵᱷᱩᱨ ᱦᱚᱸ ᱟᱨᱚᱯᱮ ᱞᱟᱜᱟᱣ ᱠᱮᱭᱟ, ᱠᱩᱢᱵᱽᱲᱩ ᱠᱟᱱᱟ ᱠᱚ, ᱰᱚᱠᱟᱭᱛ ᱠᱟᱱᱟ ᱠᱚ, ᱞᱩᱴᱮᱨᱟ ᱠᱟᱱᱟ ᱠᱚ, ᱱᱚᱝᱠᱟ ᱟᱨᱚᱯᱮ ᱞᱟᱜᱟᱣ ᱠᱮᱭᱟ, ᱜᱩᱱᱰᱟ ᱠᱟᱱᱟ ᱠᱚ, ᱱᱚᱝᱠᱟ ᱟᱠᱚᱣᱟᱜ ᱪᱮᱛᱟᱱ ᱨᱮ ᱟᱨᱚᱯᱮ ᱞᱟᱜᱟᱣ ᱠᱮᱭᱟ᱾ ᱟᱨ ᱟᱡ ᱡᱩᱫᱤ ᱢᱤᱫᱴᱟᱝ ᱟᱹᱛᱩ ᱠᱷᱚᱱ ᱠᱚ ᱞᱟᱜᱟ ᱠᱮᱫᱮᱭᱟ, ᱢᱮᱱᱠᱷᱟᱱ ᱟᱠᱚ ᱫᱚ ᱵᱟᱵᱟ ᱛᱮᱫ ᱠᱚᱣᱟ ᱵᱚ ᱪᱮᱫ, ᱥᱚᱸᱜᱮ FIR ᱠᱚ ᱮᱢᱮᱫ᱾ ᱟᱨ ᱧᱮᱞ ᱟᱠᱟᱱᱟ, ᱟᱠᱚ ᱫᱚ ᱟᱹᱰᱤ ᱠᱤᱪᱷᱩ ᱠᱟᱛᱷᱟ ᱠᱚ ᱞᱟᱹᱭᱟ, ᱟᱠᱚ ᱢᱟ ᱟᱹᱰᱤ ᱠᱤᱪᱷᱩ, ᱦᱮᱸ᱾ ᱟᱨ ᱢᱤᱫᱴᱮᱱ ᱠᱟᱛᱷᱟ ᱱᱚᱰᱮ ᱞᱟᱹᱭ ᱥᱟᱱᱟ ᱞᱤᱧᱟ, ᱧᱮᱞ ᱵᱤᱱ, ᱱᱩᱠᱩ ᱡᱟᱦᱟᱸ ᱛᱤᱱ ᱨᱮ ᱮᱛᱚᱦᱚᱵ 4 ᱥᱮᱨᱢᱟ ᱜᱟᱱ ᱢᱟᱲᱟᱝ ᱨᱮ, 4 ᱥᱮᱨᱢᱟ ᱜᱟᱱ ᱢᱟᱲᱟᱝ ᱨᱮ ᱡᱟᱦᱟᱸ ᱛᱤᱨᱮ ᱮᱛᱚᱦᱚᱵ ᱟᱹᱞᱤᱧ ᱞᱤᱧ ᱵᱤᱨᱳᱫᱷ ᱞᱮᱫᱮᱭᱟ ᱥᱟᱞᱠᱷᱟᱱ ᱢᱩᱨᱢᱩ, ᱤᱱ ᱜᱷᱟᱹᱲᱤᱡ ᱥᱟᱞᱠᱷᱟᱱ ᱢᱩᱨᱢᱩ ᱱᱚᱠᱥᱚᱞᱤ ᱠᱟᱱᱟᱭ ᱢᱮᱱᱛᱮ ᱯᱩᱨᱟᱹ ᱜᱚᱴᱟ FIR ᱠᱚ ᱮᱢ ᱠᱮᱜᱼᱟ ᱛᱷᱟᱱᱟ ᱨᱮ, ᱚᱠᱟ ᱚᱠᱟ ᱨᱮᱪᱚᱭ ᱮᱢ ᱠᱮᱜᱼᱟ᱾ ᱟᱨ ᱱᱤᱛᱚᱝ ᱤᱱ ᱜᱷᱟᱹᱲᱤᱡ ᱢᱤᱫᱴᱟᱝ ᱠᱟᱛᱷᱟ ᱞᱤᱧ ᱢᱮᱱ ᱞᱮᱜᱼᱟ, ᱟᱯᱮ ᱯᱮ ᱱᱳᱴᱤᱥ ᱞᱮᱜᱼᱟ ᱪᱮ ᱵᱟᱝᱜᱮ? ᱤᱱ ᱜᱷᱟᱹᱲᱤᱡ ᱢᱤᱫᱴᱟᱝ ᱠᱟᱛᱷᱟ ᱞᱤᱧ ᱢᱮᱱ ᱞᱮᱜᱼᱟ, ᱛᱮᱦᱮᱧ ᱤᱧᱤᱧ ᱵᱤᱨᱳᱫᱮᱫ ᱛᱟᱦᱮᱸᱫ, ᱦᱤᱡᱩᱜ ᱠᱟᱱ ᱥᱚᱢᱚᱭ ᱨᱮ ᱦᱟᱡᱟᱨ ᱦᱟᱡᱟᱨ ᱦᱚᱲ ᱠᱚ ᱵᱤᱨᱳᱫᱟ᱾ ᱟᱨ ᱚᱱᱟ ᱜᱮ ᱦᱩᱭᱩᱜ ᱠᱟᱱᱟ᱾ ᱟᱨᱦᱚᱸ ᱦᱤᱡᱩᱜ ᱠᱟᱱ ᱥᱚᱢᱚᱭ ᱨᱮ ᱟᱨᱦᱚᱸ ᱦᱟᱡᱟᱨ ᱦᱟᱡᱟᱨ ᱦᱚᱲ ᱠᱚ ᱵᱤᱨᱳᱫᱮᱭᱟ ᱱᱟᱦᱟᱜ, ᱱᱚᱣᱟ ᱧᱮᱞ ᱵᱤᱱ᱾ ᱟᱨ ᱵᱟᱝ ᱯᱮ ᱯᱟᱹᱛᱭᱟᱹᱜ ᱠᱟᱱ ᱠᱷᱟᱱ ᱚᱞ ᱠᱟᱛᱮ ᱫᱚᱦᱚ ᱠᱟᱜ ᱵᱤᱱ ᱱᱚᱣᱟ᱾ ᱮᱠᱟᱞ, ᱟᱠᱚ ᱢᱟ ᱵᱷᱤᱰᱤᱭᱳ ᱠᱚ ᱛᱮᱭᱟᱨ ᱮᱫᱟ, ᱧᱮᱞᱚᱜ ᱠᱟᱱᱟ ᱚᱠᱟᱨᱮ ᱢᱟᱱᱮ ᱵᱩᱲᱵᱟᱠ ᱠᱚ ᱞᱟᱹᱭᱟ ᱠᱚ ᱠᱟᱱᱟ, ᱠᱚᱠᱞᱚ ᱠᱚ ᱞᱟᱹᱭᱟ ᱠᱚ ᱠᱟᱱᱟ, ᱡᱟᱦᱟᱸ ᱞᱮᱠᱟᱱ ᱣᱟᱨᱰ ᱠᱚ ᱤᱭᱩᱡᱽ ᱮᱫᱟ ᱠᱚ᱾ ᱱᱤᱛᱚᱜ ᱨᱤᱥᱮᱱᱴᱞᱤ ᱢᱳᱦᱚᱱ ᱦᱟᱸᱜ ᱮ ᱛᱮᱭᱟᱨ ᱟᱠᱟᱫᱟᱭ, ᱢᱟᱞᱫᱟ ᱨᱤᱱᱤᱡ, ᱟᱠᱚ ᱥᱮᱸᱜᱮᱞ ᱚᱵᱷᱤᱡᱟᱱ ᱨᱤᱱᱤᱡ ᱚᱠᱚᱭ ᱠᱟᱱᱟᱭ, ᱚᱱᱠᱟᱱ ᱣᱟᱨᱰ ᱠᱚ ᱤᱭᱩᱡᱽ ᱟᱠᱟᱫᱟᱭ, ᱢᱮᱱᱠᱷᱟᱱ ᱟᱠᱚ ᱪᱮᱛᱟᱱ ᱨᱮ ᱡᱚᱠᱷᱚᱱ ᱵᱮᱵᱚᱦᱟᱨᱚᱜ ᱠᱟᱱᱟ ᱛᱚᱠᱷᱚᱱ FIR ᱮᱫᱟ ᱠᱚ᱾ ᱦᱚᱸ᱾ ᱱᱩᱠᱩ ᱫᱚ ᱱᱚᱣᱟ FIR ᱠᱟᱛᱮ ᱵᱚᱨᱚ ᱦᱚᱪᱚ ᱨᱮᱱᱟᱝ ᱠᱚ ᱯᱞᱟᱱᱮᱜᱼᱟ᱾ ᱟᱨ ᱱᱚᱣᱟ ᱨᱮ ᱤᱧ ᱥᱟᱱᱟᱢᱤᱧ ᱱᱮᱦᱚᱨ ᱠᱚᱣᱟ, ᱦᱩᱰᱤᱧ ᱤᱭᱩᱴᱩᱵᱟᱨ ᱠᱚᱦᱚᱸ ᱪᱮ ᱟᱨ ᱥᱟᱱᱟᱢ ᱟᱹᱛᱩ ᱢᱟᱹᱡᱷᱤ ᱠᱚᱦᱚᱸ, ᱱᱩᱠᱩᱣᱟᱜ FIR ᱨᱮᱫᱚ ᱪᱮᱫ ᱦᱚᱸ ᱥᱟᱹᱨᱤᱴᱟᱜ ᱫᱚ ᱵᱟᱹᱱᱩᱜᱼᱟ᱾ ᱱᱚᱣᱟ ᱨᱮᱫᱚ ᱪᱮᱫ ᱦᱚᱸ ᱵᱚᱛᱚᱨᱚᱜ ᱨᱮᱱᱟᱜ ᱵᱟᱝ ᱪᱮ ᱵᱤᱪᱚᱲᱤᱛᱚᱜ ᱨᱮᱱᱟᱜ ᱵᱟᱝ ᱜᱮ᱾ ᱱᱩᱠᱩ ᱟᱠᱚ ᱟᱠᱚ ᱛᱮᱜᱮ ᱠᱚ ᱦᱟᱨᱟᱥᱢᱮᱱᱴᱚᱜᱼᱟ, ᱟᱠᱚ ᱟᱠᱚ ᱛᱮᱜᱮ ᱠᱚ ᱢᱩᱪᱟᱹᱫᱚᱜᱼᱟ ᱱᱩᱠᱩ ᱫᱚ ᱱᱟᱦᱟᱜ᱾ ᱟᱨ ᱟᱠᱚᱣᱟᱜ FIR ᱨᱮ ᱠᱟᱨᱡᱟᱱᱩᱥᱴᱷᱟᱱ ᱱᱤᱛᱚᱝ ᱵᱷᱳᱨ ᱚᱠᱟ ᱨᱮᱦᱚᱸ ᱵᱟᱠᱚ ᱤᱫᱤ ᱟᱠᱟᱫ, ᱵᱟᱠᱚ ᱤᱫᱤᱭᱟ᱾ ᱪᱮᱠᱟᱛᱮ ᱥᱮ ᱱᱩᱠᱩ ᱮᱲᱮ ᱠᱟᱛᱷᱟ ᱠᱚ ᱮᱠᱮᱵᱟᱨᱮ, ᱞᱟᱹᱭᱮᱜᱼᱟ᱾ ᱟᱢ ᱤᱫᱤ ᱠᱟᱛᱮᱫ ᱢᱟ ᱛᱮᱦᱮᱧ ᱫᱷᱟᱹᱵᱤᱡ ᱦᱚᱭᱛᱳ ᱥᱮᱸᱜᱮᱞ ᱚᱵᱷᱤᱡᱟᱱ 10ᱴᱤ ᱪᱮᱛᱟᱱ ᱨᱮ FIR ᱮ ᱮᱢ ᱠᱮᱫᱟ, ᱮᱱᱠᱷᱟᱱ ᱪᱮᱫ ᱦᱩᱭ ᱠᱟᱱᱟ ᱟᱢ ᱥᱟᱞᱟᱜ ᱛᱮ ᱜᱷᱚᱴᱚᱱ ᱠᱚ? ᱚᱠᱟ ᱞᱮᱠᱟ, ᱛᱤᱱᱟᱹᱜ ᱢᱟ ᱛᱤᱱ ᱫᱷᱟᱣ ᱡᱮᱦᱮᱞ ᱠᱚ ᱤᱫᱤ ᱟᱠᱟᱫ ᱢᱮᱭᱟ? ᱪᱮᱫ ᱦᱚᱸ ᱵᱟᱭ ᱦᱩᱭ ᱟᱠᱟᱱᱟ ᱤᱧ ᱥᱟᱞᱟᱜ, ᱵᱤᱞᱠᱩᱞ ᱪᱮᱫ ᱦᱚᱸ ᱵᱟᱭ ᱦᱩᱭ ᱟᱠᱟᱱᱟ᱾ ᱟᱡ ᱚᱱᱮᱞᱤᱧ ᱞᱟᱹᱭ ᱠᱮᱫ, ᱛᱤᱱᱟᱹᱜ ᱫᱷᱟᱣ ᱪᱚᱝ ᱟᱠᱚ FIR ᱠᱚᱠᱚ ᱮᱢ ᱟᱠᱟᱫ, ᱚᱱᱟ ᱤᱧ ᱵᱟᱹᱧ ᱵᱟᱲᱟᱭ ᱟᱠᱟᱫ᱾ ᱢᱮᱱᱠᱷᱟᱱ ᱵᱤᱞᱠᱩᱞ ᱪᱮᱫ ᱦᱚᱸ ᱵᱟᱭ ᱦᱩᱭ ᱟᱠᱟᱱᱟ᱾ ᱱᱩᱠᱩ ᱢᱤᱫᱴᱟᱝ ᱵᱚᱨᱚ ᱚᱪᱚ ᱜᱮ ᱦᱚᱲ ᱠᱚ ᱩᱫᱩᱜ ᱟᱠᱚ ᱠᱟᱱᱟ, ᱦᱮᱸ, ᱱᱤᱛᱚᱝ ᱫᱚ ᱨᱚᱢᱮᱥ ᱥᱚᱨᱮᱱ ᱠᱚ ᱥᱟᱢᱵᱟᱣ ᱠᱮᱫᱮᱭᱟ, ᱱᱤᱛᱚᱝ ᱫᱚ ᱨᱚᱢᱮᱥ ᱥᱚᱨᱮᱱ ᱮ ᱟᱨᱮᱥᱴ ᱮᱱᱟ, ᱱᱤᱛᱚᱝ ᱫᱚ ᱞᱚᱫᱚᱢ ᱢᱩᱨᱢᱩᱭ ᱟᱨᱮᱥᱴ ᱮᱱᱟ, ᱱᱤᱛᱚᱝ ᱫᱚ ᱵᱩᱫᱷᱮᱥᱣᱚᱨ ᱠᱤᱥᱠᱩᱭ ᱟᱨᱮᱥᱴ ᱮᱱᱟ᱾ ᱱᱚᱝᱠᱟ ᱢᱤᱫᱴᱟᱝ ᱦᱚᱲ ᱵᱷᱤᱛᱤᱨ ᱨᱮ ᱦᱟᱣᱟ ᱠᱚ ᱠᱨᱤᱭᱮᱴ ᱮᱭᱟ, ᱠᱷᱟᱹᱞᱤ ᱵᱮᱠᱟᱨ ᱴᱟ ᱨᱮ᱾ ᱮᱱᱠᱷᱟᱱ ᱵᱷᱤᱛᱤᱨ ᱨᱮᱫᱚ ᱠᱟᱹᱢᱤ ᱫᱚ ᱪᱮᱫ ᱦᱚᱸ ᱵᱟᱝ ᱦᱩᱭᱩᱜ ᱠᱟᱱᱟ᱾ ᱪᱮᱫ ᱦᱚᱸ ᱵᱟᱭ ᱦᱩᱭ ᱟᱠᱟᱱᱟ᱾ ᱡᱟᱦᱟᱸ ᱞᱮᱠᱟ ᱟᱠᱚ ᱦᱚᱸᱠᱚ ᱢᱮᱱ ᱮᱫᱟ ᱠᱚ᱾ ᱦᱮᱸ᱾ ᱡᱟᱦᱟᱸ ᱞᱮᱠᱟ ᱟᱠᱚ ᱢᱚᱦᱚᱞ ᱠᱚ ᱠᱨᱤᱭᱮᱴ ᱮᱫᱟ ᱡᱮ ᱟᱠᱚ ᱜᱮ ᱡᱷᱚᱛᱚᱱᱟᱜ ᱠᱚ ᱠᱟᱹᱢᱤᱭᱮᱫᱟ, ᱮᱱᱠᱷᱟᱱ ᱵᱷᱤᱛᱤᱨ ᱨᱮᱫᱚ ᱠᱟᱹᱢᱤ ᱫᱚ ᱪᱮᱫ ᱦᱚᱸ ᱵᱟᱝ ᱦᱩᱭᱩᱜ ᱠᱟᱱ ᱛᱟᱠᱚᱣᱟ᱾ ᱟᱪᱪᱷᱟ, ᱮᱠᱮᱵᱟᱨᱮ ᱱᱚᱣᱟ ᱠᱚ ᱪᱮᱫ ᱠᱷᱟᱹᱛᱤᱨ? ᱮᱠᱮᱵᱟᱨᱮ ᱵᱩᱡᱷᱟᱹᱣ ᱮᱫᱟᱹᱧ, ᱢᱮᱱᱠᱷᱟᱱ ᱱᱚᱝᱠᱟᱱᱟᱜ ᱪᱮᱫ ᱠᱷᱟᱹᱛᱤᱨ ᱟᱠᱚ ᱢᱚᱦᱚᱞ ᱠᱚ ᱠᱨᱤᱭᱮᱴ ᱮᱫᱟ? ᱪᱮᱫ ᱩᱫᱽᱫᱮᱥᱥᱚ ᱛᱟᱦᱮᱸ ᱠᱚᱜ ᱛᱟᱠᱚᱣᱟ? ᱵᱚᱨᱚ ᱦᱚᱪᱚ᱾ ᱟᱨᱦᱚᱸ ᱡᱟᱦᱟᱸᱭ ᱵᱚᱨᱚ ᱦᱚᱪᱚ ᱠᱟᱛᱮ ᱪᱮᱫ ᱠᱚ ᱧᱟᱢᱟ? ᱵᱚᱨᱚ ᱦᱚᱪᱚ ᱠᱟᱛᱮ ᱪᱮᱫ ᱠᱚ ᱧᱟᱢᱟ? ᱵᱚᱨᱚ ᱦᱚᱪᱚ ᱠᱟᱛᱮ ᱟᱠᱚ ᱢᱟᱲᱟᱝ ᱥᱮᱫ, ᱟᱵᱚ ᱥᱟᱫᱷᱟᱨᱚᱱ ᱦᱚᱲ ᱠᱟᱱᱟ ᱵᱚ ᱢᱮᱱᱛᱮ ᱠᱚ ᱵᱷᱟᱹᱵᱤᱭᱮᱫ ᱵᱚᱱᱟ ᱪᱮ? ᱟᱵᱚ ᱵᱚᱨᱚ ᱦᱚᱪᱚ ᱠᱟᱛᱮ ᱟᱠᱚ ᱢᱟᱲᱟᱝ ᱥᱮᱫ ᱞᱟᱦᱟᱜ ᱞᱟᱹᱜᱤᱫ ᱠᱚ ᱪᱮᱥᱴᱟᱭᱮᱫᱼᱟ᱾ ᱟᱠᱚ ᱢᱟ ᱯᱩᱨᱟᱹ ᱥᱚᱢᱟᱡᱽ ᱠᱷᱚᱛᱚᱢ ᱨᱮ ᱢᱮᱱᱟᱜ ᱠᱚᱣᱟ, ᱟᱵᱚᱣᱟᱜ ᱥᱳᱥᱟᱞ ᱥᱤᱥᱴᱮᱢ ᱠᱷᱚᱛᱚᱢ ᱨᱮ ᱢᱮᱱᱟᱜ ᱠᱚᱣᱟ, ᱫᱷᱟᱨᱢᱤᱠ ᱩᱯᱨᱩᱢ ᱦᱚᱸ ᱠᱷᱚᱛᱚᱢ ᱨᱮ ᱢᱮᱱᱟᱜ ᱠᱚᱣᱟ᱾ ᱥᱟᱞᱠᱷᱟᱱ ᱢᱩᱨᱢᱩᱣᱟᱜ ᱵᱷᱤᱰᱤᱭᱳ ᱵᱷᱟᱭᱨᱟᱞᱚᱜ ᱠᱟᱱ ᱛᱟᱦᱮᱸ ᱫᱚ, ᱛᱚ ᱟᱨ ᱢᱤᱫᱴᱟᱝ ᱡᱩᱢᱤᱫ ᱛᱷᱟᱱ ᱵᱚ ᱵᱮᱱᱟᱣᱟ, ᱚᱱᱟ ᱡᱟᱦᱮᱨ ᱜᱟᱲ ᱨᱮᱱ ᱠᱮᱯᱴᱮᱱ ᱫᱚ ᱱᱟᱭᱠᱮ ᱠᱟᱱᱟᱭ᱾ ᱡᱟᱦᱮᱨ ᱜᱟᱲ ᱫᱚ ᱵᱟᱵᱚ ᱪᱟᱞᱟᱜᱼᱟ, ᱱᱟᱸᱰᱮ ᱵᱚ ᱪᱟᱞᱟᱜᱼᱟ, ᱡᱟᱦᱟᱸ ᱨᱮᱫᱚ ᱥᱟᱞᱠᱷᱟᱱ ᱢᱩᱨᱢᱩ ᱯᱷᱳᱴᱳ ᱡᱟᱦᱟᱸ ᱞᱮᱠᱟ ᱫᱚ ᱮᱠᱮᱵᱟᱨᱮ, ᱮᱠᱮᱵᱟᱨᱮ ᱵᱚᱸᱜᱟ ᱨᱩᱯ ᱛᱮᱠᱚ ᱥᱮᱵᱟᱭᱮᱭᱟ᱾ ᱥᱟᱹᱨᱤ ᱜᱟᱲ ᱥᱮ ᱪᱮᱫ ᱢᱤᱫᱴᱟᱝ ᱠᱚ ᱧᱩᱛᱩᱢᱟᱜ ᱠᱟᱱᱟ, ᱡᱩᱢᱤᱫ ᱜᱟᱲ᱾ ᱡᱩᱢᱤᱫ ᱜᱟᱲ ᱧᱩᱛᱩᱢ ᱛᱮ ᱡᱟᱦᱮᱨ ᱜᱟᱲ ᱨᱮᱱᱟᱜ ᱧᱩᱛᱩᱢ ᱠᱚ ᱵᱚᱫᱚᱞᱮᱫ ᱛᱮ ᱡᱩᱢᱤᱫ ᱜᱟᱲ ᱠᱚ ᱟᱬᱜᱚᱭ ᱫᱟᱠᱚ᱾ ᱮᱠᱮᱵᱟᱨᱮ᱾ ᱚᱱᱟ ᱥᱟᱶᱛᱮ ᱟᱢ ᱪᱮᱫ ᱮᱢ ᱢᱚᱱᱮᱭᱮᱫᱟ, ᱱᱚᱰᱮ ᱠᱳᱱᱳ ᱨᱟᱡᱽᱱᱤᱛᱤᱠ ᱨᱮᱱᱟᱜ ᱪᱮᱫ ᱮᱢ ᱢᱚᱱᱮᱭᱮᱫᱟ, ᱨᱟᱡᱽᱱᱤᱛᱤᱠ ᱨᱮᱱᱟᱜ ᱡᱟᱦᱟᱱᱟᱜ ᱛᱟᱦᱮᱸ ᱠᱚᱜᱼᱟ, ᱨᱟᱡᱽᱱᱤᱛᱤᱠ ᱨᱮᱱᱟᱜ ᱡᱟᱦᱟᱱᱟᱜ ᱠᱷᱮᱞ ᱛᱟᱦᱮᱸ ᱠᱚᱜᱼᱟ ᱱᱚᱰᱮ, ᱡᱮ ᱱᱩᱠᱩ ᱠᱚ ᱵᱚᱛᱚᱨ ᱦᱚᱪᱚᱭᱮᱫ ᱠᱚᱣᱟ, ᱟᱠᱚ ᱦᱟᱭᱞᱟᱭᱤᱴᱚᱜ ᱥᱟᱱᱟᱭᱮᱫ ᱠᱚᱣᱟ, ᱡᱟᱦᱟᱸ ᱞᱮᱠᱟ ᱟᱠᱚ ᱟᱹᱰᱤ ᱠᱤᱪᱷᱩ ᱠᱟᱹᱢᱤ ᱠᱚ ᱞᱟᱹᱭ ᱫᱟᱠᱚ, ᱟᱠᱚ ᱠᱚ ᱠᱟᱹᱢᱤᱭᱮᱫᱟ, ᱪᱮᱫ ᱮᱢ ᱩᱭᱦᱟᱹᱨ ᱫᱟ? ᱧᱮᱞ ᱵᱤᱱ, ᱱᱩᱠᱩ ᱢᱟ MLA election ᱜᱷᱟᱹᱲᱤᱡ ᱟᱠᱚ ᱠᱮᱱᱰᱤᱰᱮᱴ ᱠᱚᱠᱚ ᱮᱢ ᱞᱮᱫ ᱠᱚᱣᱟ, ᱱᱩᱠᱩᱣᱟᱜ ᱨᱟᱡᱽᱱᱤᱛᱤ ᱵᱷᱩᱢᱤᱠᱟ᱾ MLA election ᱜᱷᱟᱹᱲᱤᱡ ᱠᱮᱱᱰᱤᱰᱮᱴ ᱠᱚᱠᱚ ᱮᱢ ᱞᱮᱫ ᱠᱚᱣᱟ᱾ ᱱᱤᱛᱚᱝ ᱡᱟᱦᱟᱸ ᱤᱞᱮᱠᱥᱚᱱ ᱨᱮᱢᱟ ᱵᱟᱵᱚ ᱧᱮᱞ ᱧᱟᱢᱮᱫᱼᱟ ᱱᱩᱠᱩ ᱚᱠᱟᱨᱮ ᱠᱮᱱᱰᱤᱰᱮᱴ ᱠᱚ ᱮᱢᱮᱫ ᱠᱚᱣᱟ ᱪᱮ ᱵᱟᱠᱚ ᱮᱢᱮᱫ ᱠᱚᱣᱟ᱾ ᱟᱨ ᱱᱩᱠᱩ ᱠᱮᱱᱰᱤᱰᱮᱴ ᱮᱢ ᱨᱮᱱᱟᱝ ᱠᱮᱯᱟᱥᱤᱴᱤ ᱦᱚᱸ ᱛᱟᱠᱚ ᱵᱟᱹᱱᱩᱜᱼᱟ᱾ ᱠᱮᱯᱟᱥᱤᱴᱤ ᱢᱮᱱᱠᱷᱟᱱ ᱟᱠᱚ ᱴᱷᱮᱱ ᱦᱚᱲ ᱦᱚᱸ ᱵᱟᱹᱱᱩᱜ ᱠᱚᱣᱟ᱾ ᱵᱩᱡᱷᱟᱹᱣ ᱪᱮ? ᱦᱚᱲ ᱦᱚᱸ ᱵᱟᱹᱱᱩᱜ ᱠᱚᱣᱟ᱾ ᱚᱠᱟ ᱴᱚᱞᱟ ᱨᱮ ᱢᱤᱫ ᱦᱚᱲ, ᱯᱩᱨᱟᱹ ᱮᱨᱤᱭᱟ ᱨᱮ ᱡᱩᱫᱤ ᱵᱤᱱ ᱯᱟᱱᱛᱮᱭᱟ, ᱢᱤᱫ ᱵᱟᱨ ᱦᱚᱲ ᱠᱚ ᱧᱟᱢᱚᱜᱼᱟ᱾ ᱟᱨ ᱩᱱᱠᱩ ᱢᱤᱫ ᱵᱟᱨ ᱦᱚᱲ ᱚᱠᱚᱭ ᱦᱚᱸ ᱵᱟᱠᱚ ᱠᱩᱥᱤᱭᱟᱠᱚ ᱠᱟᱱᱟ᱾ ᱟᱨ ᱱᱩᱠᱩ ᱚᱠᱚᱭ ᱵᱷᱳᱴ ᱮ ᱮᱢᱟ ᱠᱚᱣᱟ? ᱚᱱᱟ ᱤᱫᱤ ᱠᱟᱛᱮ ᱦᱚᱸ ᱱᱩᱠᱩ ᱵᱟᱠᱚ ᱮᱢᱮᱫ ᱠᱚᱣᱟ ᱠᱮᱱᱰᱤᱰᱮᱴ᱾ ᱦᱮᱸ ᱥᱮ? ᱱᱤᱛᱚᱝ ᱱᱩᱠᱩ ᱡᱮ ᱢᱟᱲᱟᱝ ᱛᱟᱠᱚ ᱡᱮ ᱟᱠᱚ ᱵᱟᱠᱚ ᱢᱮᱱ, ᱟᱠᱚᱣᱟᱜ ᱱᱟᱨᱟ ᱢᱟ, ᱢᱟᱱᱮ, ᱵᱷᱳᱴ ᱡᱩᱢᱤᱫ ᱦᱚᱸᱠᱚ ᱞᱟᱹᱭᱮᱫ ᱛᱟᱦᱮᱸ ᱫᱚ᱾ ᱦᱮᱸ, ᱦᱮᱸ, ᱦᱮᱸ᱾ ᱟᱹᱰᱤ ᱫᱷᱟᱣ ᱵᱷᱳᱴ ᱤᱫᱤ ᱠᱟᱛᱮ ᱟᱠᱚᱣᱟᱜ ᱠᱟᱛᱷᱟ ᱫᱚᱦᱚ ᱧᱮᱞ ᱟᱠᱟᱱᱟ᱾ ᱱᱤᱛᱚᱝ ᱵᱷᱳᱴ ᱡᱩᱢᱤᱫ ᱨᱮ ᱵᱟᱠᱚ ᱧᱮᱞ ᱧᱟᱢᱚᱜ ᱠᱟᱱᱟ᱾ ᱛᱟᱨ ᱢᱟᱱᱮ ᱫᱚ ᱱᱩᱠᱩ ᱤᱞᱮᱠᱥᱚᱱ ᱠᱷᱚᱱ ᱦᱚᱸᱠᱚ ᱥᱟᱦᱟᱜ ᱠᱟᱱᱟ᱾ ᱧᱮᱞ ᱧᱟᱢᱮᱫᱼᱟ ᱠᱚ ᱫᱚ ᱱᱚᱰᱮ ᱦᱚᱲ ᱠᱚ ᱞᱟᱜᱟᱭᱮᱫ ᱞᱮᱭᱟ ᱡᱟᱦᱟᱸ ᱨᱮ, ᱚᱸᱰᱮ ᱵᱷᱳᱴ ᱚᱠᱟ ᱨᱮᱠᱚ ᱮᱢᱟ ᱞᱮᱭᱟ? ᱟᱨ ᱱᱚᱣᱟ ᱞᱟᱜᱟ ᱡᱟᱭᱜᱟ ᱜᱚᱴᱟ ᱨᱮ ᱧᱮᱞ, ᱨᱤᱥᱮᱱᱴᱞᱤ ᱱᱚᱰᱮ ᱵᱟᱨᱥᱤᱧ ᱛᱟᱭᱚᱢ ᱵᱮᱝᱜᱚᱞ ᱨᱮ ᱧᱮᱞ ᱮᱱᱟ, ᱯᱩᱨᱩᱞᱤᱭᱟᱹ ᱨᱮ᱾ ᱟᱨᱦᱚᱸ ᱟᱹᱰᱤ ᱜᱟᱱ ᱧᱮᱞᱚᱜ ᱠᱟᱱᱟ ᱡᱟᱦᱟᱸ ᱨᱮᱫᱚ ᱥᱳᱥᱟᱞ ᱢᱤᱰᱤᱭᱟ ᱨᱮ ᱵᱟᱭ ᱦᱤᱡᱩᱜ ᱠᱟᱱᱟ᱾ ᱟᱨ ᱱᱩᱠᱩ ᱫᱚ ᱱᱚᱝᱠᱟ ᱜᱮᱠᱚ ᱞᱟᱜᱟ ᱵᱟᱲᱟ ᱠᱚᱣᱟ, ᱵᱩᱡᱷᱟᱹᱣ ᱪᱮ? ᱟᱠᱚ ᱜᱮ ᱥᱩᱫᱷᱟᱹᱨᱚᱜ ᱨᱮᱱᱟᱜ ᱢᱮᱱᱟᱜᱼᱟ, ᱥᱚᱢᱟᱡᱽ ᱥᱩᱫᱷᱟᱹᱨᱚᱜ ᱨᱮᱱᱟᱜ ᱫᱚ ᱢᱟᱱᱮ ᱩᱱᱟᱹᱜ ᱫᱚ ᱵᱟᱭ ᱤᱭᱟᱹ ᱠᱟᱱᱟ᱾ ᱟᱠᱚ ᱜᱮ ᱥᱩᱫᱷᱟᱹᱨᱚᱜ ᱨᱮᱱᱟᱜ ᱢᱟᱲᱟᱝ ᱢᱮᱱᱟᱜᱼᱟ, ᱵᱩᱡᱷᱟᱹᱣ ᱪᱮ? ᱢᱟᱹᱡᱷᱤ ᱵᱚᱫᱚᱞ ᱠᱟᱛᱮ ᱟᱹᱛᱩᱭ ᱵᱟᱧᱪᱟᱣᱟ᱾ ᱟᱹᱛᱩ ᱫᱚ ᱵᱩᱰᱟᱹᱜ ᱠᱟᱱᱟ᱾ ᱪᱮᱫ ᱪᱤᱠᱟᱹᱜ ᱠᱟᱱᱟ? ᱱᱩᱠᱩ ᱟᱠᱚ ᱜᱮᱠᱚ ᱵᱟᱲᱟᱭᱟ᱾ ᱮᱠᱮᱵᱟᱨᱮ ᱨᱚᱢᱮᱥ ᱜᱚᱢᱠᱮ, ᱮᱱᱠᱷᱟᱱ ᱢᱩᱪᱟᱹᱫ ᱨᱮ ᱱᱚᱣᱟ ᱡᱟᱦᱟᱸ ᱞᱮᱠᱟ ᱟᱢ ᱪᱮᱛᱟᱱ ᱨᱮ FIR ᱦᱩᱭᱩᱜ ᱠᱟᱱᱟ, ᱮᱴᱟᱜ ᱮᱴᱟᱜ ᱤᱭᱩᱴᱤᱭᱩᱵᱟᱨ ᱪᱮᱛᱟᱱ ᱨᱮ FIR ᱦᱩᱭᱩᱜ ᱠᱟᱱᱟ, ᱮᱴᱟᱜ ᱱᱤᱭᱩᱡᱽ ᱪᱮᱱᱮᱞ ᱠᱚᱨᱮ ᱡᱟᱦᱟᱸᱭ ᱠᱚᱜᱮ ᱠᱟᱛᱷᱟ ᱠᱚ ᱨᱟᱠᱟᱵ ᱮᱫᱟ, ᱡᱟᱦᱟᱸᱭ ᱠᱚᱜᱮ ᱥᱟᱞᱠᱷᱟᱱ ᱢᱩᱨᱢᱩ ᱵᱟᱝ ᱠᱚ ᱜᱚᱲᱚᱣᱟᱭ ᱠᱟᱱᱟ, ᱮᱱᱠᱷᱟᱱ ᱩᱱᱠᱩ ᱪᱮᱛᱟᱱ ᱨᱮᱜᱮ FIR ᱦᱩᱭᱩᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱢᱩᱪᱟᱹᱫ ᱨᱮ ᱪᱮᱫ ᱫᱤᱥᱚᱢ ᱦᱚᱲ ᱛᱟᱞᱟᱨᱮ ᱪᱮᱫ ᱫᱤᱥ ᱦᱩᱫᱤᱥ ᱮᱢ ᱥᱚᱫᱚᱨᱟ? ᱧᱮᱞ ᱵᱤᱱ, ᱱᱩᱠᱩ ᱡᱟᱦᱟᱸ FIR ᱠᱚ ᱮᱢᱮᱜᱼᱟ, ᱱᱩᱠᱩᱣᱟᱜ ᱫᱚ ᱟᱫᱚᱛ ᱜᱮ ᱠᱟᱱᱟ FIR᱾ FIR ᱧᱩᱛᱩᱢ ᱛᱮ ᱦᱚᱲ ᱵᱚᱨᱚ ᱦᱚᱪᱚ ᱠᱚᱨᱮᱱᱟᱝ ᱠᱟᱛᱷᱟ ᱠᱟᱱᱟ, ᱦᱮᱸ ᱪᱮ? FIR ᱧᱩᱛᱩᱢ ᱛᱮ ᱦᱚᱲ ᱠᱚ ᱵᱚᱨᱚ ᱦᱚᱪᱚ ᱠᱚᱣᱟ, ᱱᱚᱣᱟ ᱜᱮ ᱛᱟᱠᱚ ᱟᱠᱚᱣᱟᱜ ᱠᱟᱹᱢᱤ, ᱟᱨ ᱪᱮᱫ ᱦᱚᱸ ᱵᱟᱝᱜᱮ᱾ ᱱᱟ ᱟᱠᱚᱣᱟᱜ FIR ᱨᱮ ᱱᱤᱛᱚᱝ ᱵᱷᱳᱨ ᱢᱤᱫ ᱦᱚᱲ ᱜᱟᱱ ᱠᱚ ᱟᱨᱮᱥᱴ ᱟᱠᱟᱱᱟ, ᱱᱟ ᱱᱤᱛᱚᱝ ᱵᱷᱳᱨ ᱢᱤᱫ ᱦᱚᱲ ᱜᱟᱱ ᱠᱚ ᱢᱟᱱᱮ ᱡᱮᱦᱚᱞ ᱟᱠᱟᱫ ᱠᱚᱣᱟ ᱪᱮ ᱪᱤᱠᱟᱹ ᱟᱠᱟᱫ ᱠᱚᱣᱟ ᱠᱚ᱾ ᱱᱩᱠᱩ ᱫᱚ FIR ᱮᱢ ᱠᱟᱛᱮ ᱵᱚᱨᱚ ᱦᱚᱪᱚ ᱜᱮ, ᱵᱚᱨᱚ ᱦᱚᱪᱚ ᱨᱮᱱᱟᱜ ᱵᱤᱞᱠᱩᱞ ᱵᱟᱝ ᱠᱟᱱᱟ᱾ ᱡᱮᱛᱮ ᱥᱟᱱᱟᱢ ᱦᱚᱲᱤᱧ ᱞᱟᱹᱭ ᱟᱯᱮ ᱠᱟᱱᱟ, ᱱᱩᱠᱩᱣᱟᱜ ᱡᱮ ᱡᱟᱦᱟᱸ ᱠᱟᱹᱢᱤ, ᱟᱠᱚᱣᱟᱜ ᱠᱟᱹᱢᱤ ᱢᱟᱲᱟᱝ ᱥᱮᱫ ᱞᱟᱦᱟ ᱞᱟᱹᱜᱤᱫ ᱡᱟᱦᱟᱸ ᱮᱴᱠᱮᱴᱚᱬᱮ ᱦᱤᱡᱩᱜ ᱠᱟᱱᱟ, ᱚᱱᱟ ᱞᱟᱹᱜᱤᱫ FIR ᱢᱟᱫᱽᱫᱷᱚᱢ ᱛᱮᱠᱚ ᱫᱚᱢᱚᱱᱮᱫ ᱠᱚᱣᱟ ᱦᱚᱲ᱾ ᱱᱤᱛᱚᱜ ᱚᱸᱰᱮ ᱨᱮᱱ ᱢᱟᱹᱡᱷᱤ ᱵᱟᱵᱟ ᱠᱚ ᱪᱮ ᱟᱨ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ FIR ᱠᱚ ᱠᱷᱟᱱ ᱫᱚᱠᱚ ᱵᱚᱨᱚᱜᱼᱟ ᱟᱨ ᱟᱞᱮ ᱵᱟᱠᱚ ᱯᱨᱚᱛᱤᱵᱟᱫ ᱞᱮᱭᱟ, ᱪᱮ ᱚᱱᱟ ᱜᱷᱚᱴᱚᱱᱟ ᱧᱮᱞ ᱠᱟᱛᱮ ᱮᱴᱟᱜ ᱮᱴᱟᱜ ᱟᱹᱛᱩ ᱨᱮ ᱟᱞᱮ ᱵᱟᱠᱚ ᱵᱤᱨᱳᱫᱷ ᱞᱮᱭᱟ᱾ ᱱᱚᱝᱠᱟ ᱢᱤᱫᱴᱟᱝ ᱟᱠᱚᱣᱟᱜ ᱥᱚᱲᱚᱡᱚᱱᱛᱨᱚ ᱢᱮᱱᱟᱜ ᱟᱠᱟᱫᱼᱟ᱾ ᱟᱨ ᱟᱠᱚᱣᱟᱜ ᱮᱡᱮᱱᱰᱟ ᱡᱟᱦᱟᱸ ᱢᱟᱹᱡᱷᱤ ᱠᱷᱚᱛᱚᱢ ᱨᱮᱱᱟᱜ, ᱢᱟᱹᱡᱷᱤ ᱥᱤᱥᱴᱮᱢ ᱠᱷᱚᱛᱚᱢ ᱨᱮᱱᱟᱜ ᱢᱤᱫᱴᱟᱝ ᱮᱡᱮᱱᱰᱟ ᱠᱚ ᱪᱟᱹᱞᱩ ᱟᱠᱟᱫ, ᱡᱟᱦᱟᱸ ᱚᱱᱟ ᱨᱮᱠᱚ ᱥᱚᱠᱥᱮᱥᱚᱜᱼᱟ᱾ ᱱᱚᱣᱟ ᱛᱟᱠᱚ ᱟᱠᱚᱣᱟᱜ ᱪᱚᱠᱨᱟᱱᱛᱚ ᱠᱟᱱᱟ᱾ ᱚᱱᱟᱛᱮ ᱱᱚᱣᱟ FIR ᱠᱚᱨᱮ ᱫᱚ ᱵᱚᱛᱚᱨᱚᱜ, ᱱᱩᱠᱩ ᱫᱚ ᱵᱤᱨᱳᱫᱷ ᱠᱚ ᱫᱚᱨᱠᱟᱨ ᱠᱟᱱᱟ, ᱞᱟᱜᱟᱛᱟᱨ ᱵᱤᱨᱳᱫᱷ ᱟᱠᱟᱭ ᱫᱚᱨᱠᱟᱨ ᱠᱟᱱᱟ ᱱᱩᱠᱩ, ᱱᱤᱱᱟᱹᱜ ᱜᱤᱧ ᱢᱮᱱᱟ᱾ ᱟᱭᱢᱟ ᱥᱟᱨᱦᱟᱣ᱾ ᱛᱮᱦᱮᱧ ᱟᱵᱚ ᱵᱚᱱ ᱧᱟᱢ ᱞᱮᱫ ᱛᱟᱦᱮᱸᱱᱟ ᱡᱟᱦᱟᱸ ᱫᱚ ᱦᱳ ᱥᱟᱱᱛᱟᱞᱤ ᱱᱤᱭᱩᱡᱽ ᱨᱤᱱᱤᱡ ᱨᱤᱯᱳᱨᱴᱟᱨ, ᱡᱟᱦᱟᱸ ᱫᱚ ᱨᱚᱢᱮᱥ ᱥᱚᱨᱮᱱ ᱜᱚᱢᱠᱮ, ᱡᱟᱦᱟᱸ ᱫᱚ ᱱᱤᱛ ᱥᱚᱢᱟᱡᱽ ᱤᱫᱤ ᱠᱟᱛᱮ ᱵᱷᱤᱰᱤᱭᱳ ᱠᱚ ᱟᱹᱜᱩᱭᱮᱫᱟᱭ, ᱚᱱᱟ ᱥᱟᱶᱛᱮ ᱨᱟᱡᱽᱱᱤᱛᱤᱠ ᱡᱟᱦᱟᱸ ᱞᱮᱠᱟ ᱜᱷᱚᱴᱚᱱ ᱠᱚ ᱚᱱᱟ ᱠᱚ ᱤᱫᱤ ᱠᱟᱛᱮ, ᱚᱱᱟ ᱥᱟᱶᱛᱮ ᱡᱟᱦᱟᱸᱭ ᱠᱚ ᱵᱟᱹᱲᱤᱡ ᱠᱚ ᱠᱟᱹᱢᱤᱭᱮᱫᱟ, ᱡᱟᱦᱟᱸᱭ ᱠᱚ ᱵᱟᱹᱲᱤᱡ ᱠᱚ ᱠᱟᱹᱢᱤᱭᱮᱫᱟ, ᱩᱱᱠᱩ ᱞᱟᱜᱟᱛᱟᱨ ᱵᱤᱨᱳᱫᱷ ᱞᱟᱜᱟ ᱨᱮᱜᱮ ᱢᱮᱱᱟᱭᱟ᱾ ᱟᱭᱢᱟ ᱥᱟᱨᱦᱟᱣ ᱨᱚᱢᱮᱥ ᱜᱚᱢᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱟᱢᱟᱜ ᱫᱟᱢᱟᱱ ᱚᱠᱛᱚ ᱱᱩᱱᱟᱹᱜ ᱜᱷᱟᱹᱲᱤᱡ SNB live ᱨᱮ ᱮᱢ ᱞᱟᱹᱜᱤᱫ ᱛᱮ᱾ ᱢᱟ ᱮᱱᱠᱷᱟᱱ ᱫᱤᱥᱚᱢ ᱦᱚᱲ ᱠᱚ ᱡᱚᱦᱟᱨ, ᱟᱨ ᱱᱩᱱᱟᱹᱜ ᱜᱤᱧ ᱢᱮᱛᱟ ᱵᱚᱱᱟ, ᱡᱟᱦᱟᱱᱟᱜ ᱨᱮᱯᱮ ᱜᱚᱲᱚᱜ ᱵᱟᱝ ᱯᱮ ᱜᱚᱲᱚᱜ, ᱵᱷᱤᱰᱤᱭᱳ ᱯᱟᱥᱱᱟᱣ ᱛᱟᱞᱟ ᱛᱮᱦᱚᱸ ᱜᱚᱲᱚᱜ ᱛᱟᱵᱚᱱ ᱯᱮ᱾ ᱮᱠᱮᱵᱟᱨᱮ ᱨᱚᱢᱮᱥ ᱜᱚᱢᱠᱮ ᱠᱷᱟᱴᱚ ᱛᱮ᱾ ᱟᱹᱰᱤ ᱟᱹᱰᱤ ᱥᱟᱨᱦᱟᱣ, ᱢᱟ ᱥᱟᱱᱟᱢ ᱠᱚᱜᱮ ᱡᱚᱦᱟᱨ ᱜᱮ, ᱟᱨ ᱱᱮᱦᱚᱨ ᱛᱟᱦᱮᱱ ᱠᱟᱱᱟ ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱧᱮᱞ ᱠᱟᱛᱮ ᱠᱚ ᱵᱟᱲᱟᱭ ᱫᱟᱲᱮᱭᱟᱜᱼᱟ᱾ ᱱᱚᱣᱟ ᱜᱮ ᱢᱩᱪᱟᱹᱫ ᱱᱮᱦᱚᱨ᱾ ᱢᱟ ᱡᱚᱦᱟᱨ ᱜᱮ᱾ ᱮᱠᱟᱞ, ᱟᱭᱢᱟ ᱥᱟᱨᱦᱟᱣ, ᱥᱟᱱᱟᱢ ᱠᱚᱜᱮ ᱡᱚᱦᱟᱨ᱾